ᱢᱟ ᱡᱚᱛᱚ ᱠᱚ ᱡᱚᱦᱟᱨ, ᱡᱤᱥᱩ ᱢᱟᱨᱟᱝ, ᱡᱚᱭ ᱢᱟᱹᱥᱤ᱾ ᱛᱮᱦᱮᱧ ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱠᱟᱱᱟ᱾ ᱟᱨ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱨ ᱢᱤᱫᱴᱮᱱ ᱱᱟᱣᱟᱱᱟᱜ ᱠᱟᱛᱷᱟ ᱵᱚᱱ ᱪᱮᱫᱟ᱾ ᱟᱨ ᱛᱮᱦᱮᱧ ᱱᱤᱛᱤ ᱵᱚᱪᱚᱱ ᱟᱨ 6 ᱚᱫᱷᱭᱟᱭ 16 ᱠᱷᱚᱱ 19 ᱦᱟᱹᱵᱤᱡ ᱵᱚᱱ ᱪᱮᱫᱟ᱾ ᱟᱨ ᱱᱚᱣᱟ ᱛᱟᱞᱟ ᱨᱮᱫᱚ ᱥᱟᱹᱨᱤᱜᱮ ᱛᱩᱨᱩᱭ ᱜᱚᱴᱮᱡ ᱜᱟᱱ ᱠᱟᱛᱷᱟ ᱧᱟᱢᱚᱜᱚᱜ ᱠᱟᱱᱟ᱾ ᱟᱨ ᱱᱚᱣᱟ ᱛᱩᱨᱩᱭ ᱜᱚᱴᱮᱡ ᱠᱟᱛᱷᱟ ᱨᱮ ᱱᱚᱣᱟ ᱠᱟᱛᱷᱟ ᱫᱚ ᱚᱠᱚᱭᱮ ᱚᱞ ᱟᱠᱟᱫᱟ ᱟᱨ ᱪᱮᱫ ᱞᱟᱹᱜᱤᱫ ᱮ ᱚᱞ ᱠᱮᱫᱟ ᱟᱨ ᱛᱤᱱ ᱥᱚᱢᱚᱭ ᱮ ᱚᱞ ᱠᱮᱫᱟ, ᱚᱱᱟ ᱵᱟᱵᱚᱫ ᱛᱮ ᱛᱷᱚᱲᱟ ᱜᱟᱱᱤᱧ ᱞᱟᱹᱭ ᱟᱵᱚᱱᱟ᱾ ᱱᱚᱣᱟ ᱱᱤᱛᱤ ᱵᱚᱪᱚᱱ 6 ᱚᱫᱷᱭᱟᱭ 16 ᱠᱷᱚᱱ 19 ᱦᱟᱹᱵᱤᱡ ᱵᱚᱱ ᱧᱮᱞᱮᱫ ᱠᱟᱱ ᱠᱷᱟᱡ, ᱱᱚᱣᱟ ᱨᱮᱱ ᱞᱮᱠᱷᱚᱠ ᱫᱚ ᱯᱚᱨᱚᱢᱯᱚᱨᱟᱜᱚᱛ ᱨᱩᱯ ᱛᱮ ᱡᱩᱫᱤ ᱵᱚᱱ ᱧᱮᱞᱮᱫ ᱠᱟᱱ ᱠᱷᱟᱡ, ᱱᱚᱣᱟ ᱨᱮᱱ ᱚᱞᱚᱜᱤᱡ ᱫᱚᱭ ᱥᱩᱞᱮᱢᱟᱱ ᱨᱟᱡᱟ ᱠᱟᱱᱟ᱾ ᱟᱨ ᱥᱩᱞᱮᱢᱟᱱ ᱨᱟᱡᱟᱭ ᱚᱞ ᱟᱠᱟᱫᱟ᱾ ᱟᱨ ᱤᱱᱟᱹ ᱠᱟᱛᱮ ᱞᱟᱜᱽᱵᱷᱟᱜᱽ ᱱᱚᱣᱟ ᱯᱩᱛᱷᱤ ᱫᱚ, ᱱᱚᱣᱟ ᱱᱤᱛᱤ ᱵᱚᱪᱚᱱ ᱫᱚ 10ᱣᱤ ᱥᱚᱛᱟᱵᱫᱤ ᱨᱮ ᱠᱚ ᱚᱞ ᱟᱠᱟᱫᱟ᱾ ᱟᱨ ᱤᱱᱟᱹ ᱠᱟᱛᱮ ᱦᱟᱞᱟᱝᱠᱤ ᱤᱱᱟᱹ ᱠᱷᱚᱡ ᱵᱟᱫ ᱨᱮ ᱟᱨᱦᱚᱸ ᱟᱭᱢᱟ ᱵᱩᱫᱽᱫᱷᱤᱡᱤᱵᱤᱭᱟᱱ ᱠᱚ ᱱᱚᱣᱟ ᱠᱟᱛᱷᱟ ᱟᱨᱦᱚᱸ ᱠᱚ ᱪᱤᱠᱟᱹᱣ ᱠᱟᱫᱟ, ᱡᱩᱴᱤᱡ ᱠᱟᱣᱫᱟ ᱟᱨ ᱠᱟᱛᱷᱟ ᱠᱚ᱾ ᱟᱨ ᱤᱱᱟᱹ ᱠᱟᱛᱮ 6 ᱚᱫᱷᱭᱟᱭ ᱟᱨ 16 ᱠᱷᱚᱱ 19 ᱦᱟᱹᱵᱤᱡ ᱵᱚᱱ ᱧᱮᱞᱮᱫ ᱠᱟᱱ ᱠᱷᱟᱡ ᱫᱚ, ᱥᱟᱱᱟᱢ ᱦᱚᱲ ᱛᱟᱞᱟᱨᱮ ᱱᱚᱣᱟ ᱡᱤᱱᱤᱥ ᱫᱚ ᱢᱮᱱᱟᱜᱼᱟ, ᱚᱠᱟᱴᱟᱜ ᱱᱚᱣᱟ ᱠᱟᱛᱷᱟ ᱨᱮ ᱛᱮᱦᱮᱧ ᱵᱚᱱ ᱧᱟᱢᱮᱫ ᱠᱟᱱ᱾ ᱟᱨ ᱛᱮᱦᱮᱧ ᱯᱮ ᱵᱟᱰᱟᱭ ᱦᱚᱪᱚ ᱯᱮ ᱨᱮᱭᱟᱜ ᱫᱚ ᱱᱚᱣᱟ ᱠᱷᱚᱱ ᱦᱚᱸ ᱵᱚᱫᱚᱞᱚᱜ ᱡᱟᱹᱨᱩᱲ ᱠᱟᱱᱟ ᱟᱨ ᱱᱚᱣᱟ ᱠᱷᱚᱱ ᱦᱚᱸ ᱯᱷᱮᱨᱟᱜ ᱡᱟᱹᱨᱩᱲ ᱠᱟᱱᱟ᱾ ᱟᱨ ᱱᱚᱣᱟ ᱫᱚ ᱪᱮᱫ ᱠᱚ ᱠᱟᱱᱟ ᱡᱮ ᱥᱟᱱᱟᱢ ᱦᱚᱲ ᱛᱟᱞᱟᱨᱮ ᱢᱮᱱᱟᱜᱼᱟ᱾ ᱟᱨ ᱛᱮᱦᱮᱧ ᱟᱯᱮ ᱡᱟᱦᱟᱸᱭ ᱜᱤᱧ ᱠᱩᱞᱤ ᱠᱮᱯᱮᱭᱟ, ᱚᱠᱚᱭ ᱢᱟᱱᱣᱟ ᱵᱷᱤᱛᱨᱤ ᱨᱮ ᱨᱟᱸᱜᱟᱣ ᱵᱟᱹᱱᱩᱜᱼᱟ, ᱟᱨ ᱚᱠᱚᱭ ᱢᱟᱱᱣᱟ ᱵᱷᱤᱛᱨᱤ ᱨᱮ ᱮᱫᱽᱨᱮ ᱵᱟᱹᱱᱩᱜᱼᱟ, ᱟᱨ ᱥᱮ ᱚᱠᱚᱭ ᱢᱟᱱᱣᱟ ᱵᱷᱤᱛᱨᱤ ᱨᱮ ᱚᱠᱚᱭ ᱚᱱᱠᱟᱱ ᱢᱟᱱᱣᱟ ᱢᱮᱱᱟᱜ ᱠᱚᱣᱟ ᱡᱮ ᱦᱤᱨᱠᱷᱟᱹ ᱵᱟᱠᱚ ᱵᱟᱲᱟᱭᱟ, ᱨᱟᱸᱜᱟᱜ ᱵᱟᱠᱚ ᱵᱟᱲᱟᱭᱟ᱾ ᱟᱨ ᱛᱮᱦᱮᱧ ᱵᱚᱱ ᱧᱮᱞ ᱞᱮᱱ ᱠᱷᱟᱡ ᱯᱟᱥᱮᱡ ᱚᱱᱮ ᱵᱟᱠᱚ ᱢᱮᱱᱟ ᱢᱟᱨᱮ ᱦᱚᱲ, ᱰᱤᱵᱤᱭᱟᱹ ᱡᱮᱨᱮᱫ ᱠᱟᱛᱮᱢ ᱥᱮᱸᱫᱽᱨᱟ ᱞᱟᱭ ᱨᱮᱦᱚᱸ ᱵᱚᱞᱮ ᱚᱱᱠᱟᱱ ᱵᱤᱱᱟᱹ ᱨᱟᱸᱜᱟᱜ ᱦᱚᱲ ᱟᱨ ᱵᱤᱱᱟᱹ ᱦᱤᱨᱠᱷᱟᱹ ᱦᱚᱲ ᱫᱚ ᱚᱦᱚᱜᱮᱢ ᱧᱟᱢ ᱞᱮᱭᱟ ᱱᱚᱣᱟ ᱫᱷᱩᱲᱤ ᱫᱷᱟᱹᱨᱛᱤ ᱨᱮ᱾ ᱥᱟᱱᱟᱢ ᱛᱤᱱᱟᱹᱜ ᱡᱤᱣᱤᱭᱟᱱ ᱢᱟᱱᱣᱟ ᱠᱚ ᱢᱮᱱᱟᱜ ᱵᱚᱱᱟ, ᱥᱟᱱᱟᱢ ᱢᱟᱱᱣᱟ ᱜᱮ ᱨᱟᱸᱜᱟᱣ ᱟᱨ ᱦᱤᱨᱠᱷᱟᱹ ᱢᱮᱱᱟᱜᱼᱟ᱾ ᱢᱮᱱᱠᱷᱟᱱ ᱢᱟᱱᱣᱟᱣᱟᱜ ᱨᱟᱸᱜᱟᱣ ᱫᱚ ᱵᱚᱱ ᱜᱟᱞᱢᱟᱨᱟᱣ ᱞᱮᱱᱠᱷᱟᱱ ᱪᱮᱫ ᱪᱮᱫ ᱠᱚᱨᱮ ᱠᱚ ᱨᱟᱸᱜᱟᱜᱼᱟ? ᱟᱫᱚᱢ ᱠᱚ ᱫᱚ ᱢᱟᱹᱡᱷᱤ ᱠᱚᱫᱚ ᱠᱚ ᱨᱟᱸᱜᱟᱜᱼᱟ, ᱟᱡ ᱡᱟᱶᱟᱭ ᱦᱟᱺᱰᱤ ᱧᱩ ᱞᱮᱠᱷᱟᱡ ᱵᱩᱜᱤᱛᱮ ᱨᱟᱸᱜᱟᱜᱼᱟᱭ᱾ ᱟᱨ ᱥᱮ ᱡᱟᱦᱟᱱᱟᱜ ᱟᱨ ᱚᱱᱠᱟᱱᱟᱜ ᱠᱟᱹᱢᱤ ᱵᱟᱭ ᱟᱸᱡᱚᱢ ᱠᱷᱟᱡ ᱨᱟᱸᱜᱟᱣ᱾ ᱟᱨ ᱟᱫᱚᱢ ᱠᱚ ᱫᱚ ᱟᱭᱢᱟ ᱨᱚᱠᱚᱢ ᱨᱟᱸᱜᱟᱣ ᱢᱮᱱᱟᱜᱼᱟ᱾ ᱟᱫᱚᱢ ᱠᱚ ᱫᱚ ᱵᱟᱵᱟ ᱡᱚᱱᱟ ᱟᱡ ᱵᱟᱹᱦᱩᱭ ᱮᱱᱮᱡ ᱠᱷᱟᱡ ᱜᱮ ᱩᱱᱤ ᱫᱚᱭ ᱢᱟᱴ ᱢᱟᱴᱟᱜ ᱟᱭ, ᱨᱟᱸᱜᱟᱜ ᱟᱭ᱾ ᱟᱫᱚ ᱟᱭᱢᱟ ᱨᱚᱠᱚᱢ ᱡᱩᱫᱟᱹ ᱡᱩᱫᱟᱹ ᱨᱟᱸᱜᱟᱣ ᱢᱮᱱᱟᱜᱼᱟ᱾ ᱢᱮᱱᱠᱷᱟᱱ ᱢᱟᱱᱣᱟ ᱠᱚᱣᱟᱜ ᱨᱟᱸᱜᱟᱣ ᱵᱟᱵᱚᱫ ᱛᱮᱫᱚ ᱛᱮᱦᱮᱧ ᱥᱟᱱᱟᱢ ᱵᱚᱱ ᱵᱟᱲᱟᱭᱟ ᱡᱮ ᱚᱠᱟᱴᱟᱜ ᱠᱚ ᱨᱟᱸᱜᱟᱣᱟᱜᱼᱟ, ᱪᱮᱫ ᱞᱮᱠᱟᱱᱟᱜ ᱨᱮᱠᱚ ᱨᱟᱸᱜᱟᱣᱟᱜᱼᱟ᱾ ᱢᱮᱱᱠᱷᱟᱱ ᱛᱮᱦᱮᱧ ᱫᱚᱵᱚᱱ ᱪᱮᱫ ᱞᱟᱹᱜᱤᱫ ᱤᱥᱚᱨᱟᱜ ᱨᱟᱸᱜᱟᱣ ᱟᱨ ᱮᱫᱽᱨᱮ ᱵᱟᱵᱚᱫ ᱛᱮ, ᱥᱮ ᱤᱥᱚᱨᱟᱜ ᱨᱟᱸᱜᱟᱣ ᱟᱨ ᱦᱤᱨᱠᱷᱟᱹ ᱵᱟᱵᱚᱫ ᱛᱮ᱾ ᱤᱥᱚᱨ ᱫᱚ ᱚᱠᱟᱴᱟᱜ ᱡᱤᱱᱤᱥᱮ ᱨᱟᱸᱜᱟᱣᱟᱜ ᱠᱟᱱᱟ ᱟᱨ ᱪᱮᱫ ᱞᱮᱠᱟᱱᱟᱜ ᱡᱤᱱᱤᱥᱮ ᱦᱤᱨᱠᱷᱟᱹᱣᱟᱜ ᱠᱟᱱᱟ, ᱟᱨ ᱚᱱᱟ ᱡᱤᱱᱤᱥ ᱫᱚ ᱪᱮᱫ ᱠᱟᱱᱟ, ᱱᱚᱣᱟ ᱵᱚᱱ ᱯᱟᱲᱦᱟᱣ ᱞᱮᱠᱷᱟᱱ ᱵᱚᱱ ᱧᱟᱢ ᱫᱟᱲᱮᱭᱟᱜ ᱠᱟᱱᱟ᱾ ᱱᱤᱛᱤ ᱵᱚᱪᱚᱱ, ᱢᱮᱛᱟᱜ ᱢᱮ ᱠᱟᱹᱣᱛᱩᱠ ᱠᱚ, ᱟᱨ 6 ᱚᱫᱷᱭᱟᱭ 16 ᱠᱷᱚᱱ 19 ᱦᱟᱹᱵᱤᱡ ᱵᱚᱱ ᱯᱟᱲᱦᱟᱣ ᱞᱮᱠᱷᱟᱡ ᱵᱚᱱ ᱧᱟᱢ ᱫᱟᱲᱮᱭᱟᱜᱼᱟ᱾ ᱫᱮᱞᱟ ᱟᱯᱮ ᱞᱟᱹᱜᱤᱫ ᱟᱨ ᱟᱵᱚ ᱥᱟᱱᱟᱢ ᱠᱚ ᱞᱟᱹᱜᱤᱫ ᱤᱧ ᱯᱟᱲᱦᱟᱣᱟ, ᱟᱨ ᱫᱮᱞᱟ ᱚᱱᱟ ᱠᱟᱛᱷᱟ ᱵᱚᱱ ᱯᱟᱲᱦᱟᱣᱟ ᱟᱨ ᱞᱟᱦᱟ ᱥᱮᱫ ᱵᱚᱱ ᱪᱟᱞᱟᱜᱼᱟ᱾ ᱟᱨ ᱚᱸᱰᱮ ᱱᱚᱝᱠᱟ ᱞᱮᱠᱟ ᱧᱟᱢᱚᱜᱚᱜ ᱠᱟᱱᱟ, 6 ᱚᱫᱷᱭᱟᱭ 16 ᱨᱮ, ᱛᱩᱨᱩᱭ ᱜᱚᱴᱮᱡ ᱢᱮᱱᱟᱜᱼᱟ, ᱚᱱᱮ ᱚᱠᱟ ᱠᱚ ᱯᱨᱚᱵᱷᱩᱭᱮ ᱠᱩᱨᱩᱫᱟᱜ ᱠᱟᱱ᱾ ᱦᱮᱸ, ᱮᱭᱟᱭ ᱜᱚᱴᱮᱡ ᱜᱮ ᱚᱱᱮ ᱚᱠᱟ ᱩᱱᱤᱭᱮ ᱦᱤᱨᱠᱷᱟᱹᱣᱟᱜ ᱠᱟᱱ᱾ ᱫᱮᱞᱟ, ᱱᱚᱣᱟ ᱠᱟᱛᱷᱟ ᱞᱟᱦᱟ ᱥᱮᱫ ᱜᱟᱞᱢᱟᱨᱟᱣ ᱞᱟᱹᱜᱤᱫ ᱵᱚᱱ ᱪᱟᱞᱟᱜᱼᱟ᱾ ᱟᱫᱚ ᱞᱟᱦᱟ ᱥᱮᱫ ᱪᱟᱞᱟᱜ ᱠᱷᱚᱱ ᱢᱟᱲᱟᱝ ᱨᱮ, ᱛᱤᱦᱤᱧ ᱟᱯᱮ ᱛᱤᱱᱟᱹᱜ ᱯᱮ ᱧᱮᱞᱮᱫ ᱠᱟᱱ ᱱᱚᱣᱟ ᱤᱭᱩᱴᱩᱵᱽ ᱪᱮᱱᱮᱞ ᱥᱮ ᱱᱚᱣᱟ ᱵᱷᱤᱰᱤᱭᱳ, ᱤᱧ ᱵᱟᱰᱟᱭ ᱦᱚᱪᱚᱭᱮᱫ ᱵᱚᱱᱟ, ᱡᱟᱦᱟᱸᱴᱟᱜ ᱠᱟᱛᱷᱟ ᱜᱮ ᱵᱟᱹᱲᱛᱤ ᱪᱮᱫ ᱞᱟᱹᱜᱤᱫ ᱛᱮᱫᱚ ᱵᱚᱪᱚᱱᱮ ᱢᱮᱱᱮᱫ ᱠᱟᱱᱟ, ᱡᱟᱦᱟᱸᱭᱮ ᱠᱷᱟᱴᱚ ᱵᱤᱫᱟᱹ ᱜᱮᱭᱟ ᱟᱭᱟᱜ ᱦᱩᱫᱤᱥ ᱟᱹᱠᱤᱞ ᱠᱚᱛᱮ, ᱩᱱᱤ ᱫᱚ ᱤᱥᱚᱨ ᱴᱷᱮᱱᱮ ᱠᱚᱭ ᱡᱚᱝ᱾ ᱟᱫᱚ ᱟᱵᱚ ᱫᱚ ᱥᱟᱱᱟᱢ ᱠᱚᱵᱚᱱ ᱠᱷᱟᱴᱚ ᱜᱮᱭᱟ, ᱟᱨ ᱮᱱᱛᱮ ᱨᱮᱦᱚᱸ ᱛᱮᱦᱮᱧ ᱪᱮᱪᱮᱫ ᱵᱷᱮᱫ ᱨᱮ ᱦᱮᱱᱟᱜ ᱵᱚᱱᱟ᱾ ᱟᱫᱚ ᱫᱮᱞᱟ ᱠᱷᱟᱴᱚ ᱛᱮ ᱤᱥᱚᱨᱟᱜ ᱛᱤ ᱨᱮᱵᱚᱱ ᱡᱤᱢᱟᱹᱜᱼᱟ, ᱠᱚᱭᱟᱵᱚᱱ ᱟᱨ ᱤᱱᱟᱹ ᱠᱟᱛᱮ ᱤᱥᱚᱨᱟᱜ ᱠᱟᱛᱷᱟ ᱵᱚᱱ ᱟᱸᱡᱚᱢᱟ᱾ ᱥᱟᱱᱟᱢ ᱫᱚ ᱨᱮᱱᱟᱜ ᱤᱥᱚᱨ, ᱜᱩᱱᱢᱟᱱ ᱡᱚᱦᱟᱨ ᱥᱟᱨᱦᱟᱣ᱾ ᱛᱮᱦᱮᱧᱟᱜ ᱫᱤᱱ ᱦᱟᱹᱵᱤᱡ ᱟᱞᱮᱭᱟᱜ ᱥᱟᱦᱮᱫ ᱮᱢ ᱫᱚᱦᱚ ᱠᱟᱜ ᱞᱮ ᱛᱟᱞᱮ ᱛᱮ ᱟᱹᱰᱤ ᱵᱟᱹᱲᱛᱤ ᱞᱮ ᱥᱟᱨᱦᱟᱣ ᱢᱮ ᱠᱟᱱᱟ᱾ ᱟᱨ ᱛᱮᱦᱮᱧᱟᱜ ᱱᱚᱣᱟ ᱱᱟᱣᱟ ᱪᱮᱪᱮᱫ ᱨᱮ ᱟᱢᱜᱮᱢ ᱜᱚᱲᱚ ᱞᱮᱭᱟ, ᱟᱢᱨᱮᱱ ᱟᱛᱢᱟ, ᱟᱢᱨᱮᱱ ᱡᱤᱣᱤ ᱦᱚᱛᱮ ᱛᱮᱢ ᱟᱹᱭᱩᱨ ᱞᱮᱭᱟ ᱟᱨ ᱵᱩᱡᱷᱟᱹᱣ ᱞᱟᱹᱜᱤᱫ ᱫᱟᱲᱮ ᱠᱚᱢ ᱮᱢᱟ ᱞᱮᱭᱟ᱾ ᱱᱚᱣᱟ ᱞᱮ ᱡᱤᱢᱟᱹᱭ ᱛᱩᱞᱩᱡ ᱠᱚ ᱮᱢ ᱢᱮ ᱡᱤᱥᱩ᱾ ᱟᱢᱮᱱ᱾ ᱟᱫᱚ ᱫᱮᱞᱟ, ᱛᱮᱦᱮᱧ ᱟᱨ ᱢᱤᱫ ᱫᱚᱢ ᱱᱚᱣᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱱᱚᱣᱟ SB Soren official channel ᱨᱮ ᱟᱢᱮᱢ ᱧᱮᱧᱮᱞ ᱠᱟᱱ, ᱟᱨ ᱱᱚᱣᱟ ᱪᱮᱱᱮᱞ ᱨᱮᱫᱚ ᱮᱠᱮᱱ ᱱᱚᱣᱟ ᱫᱷᱟᱹᱨᱛᱤ ᱨᱮᱱ ᱢᱟᱱᱣᱟ ᱠᱚ ᱵᱚᱫᱚᱞᱚᱜ ᱵᱟᱵᱚᱫ ᱛᱮᱜᱮ ᱠᱟᱛᱷᱟ ᱫᱚ ᱞᱟᱹᱭᱟᱹᱜᱚᱜᱼᱟ᱾ ᱟᱨ ᱠᱩᱪ ᱠᱩᱪ ᱡᱤᱱᱤᱥ ᱦᱚᱸ ᱱᱚᱣᱟ ᱪᱮᱱᱮᱞ ᱨᱮᱵᱚᱱ ᱧᱟᱢ ᱫᱟᱲᱮᱭᱟᱜᱼᱟ, ᱢᱮᱱᱠᱷᱟᱱ ᱡᱟᱫᱟᱛᱟᱨ ᱫᱚ ᱛᱮᱦᱮᱧ ᱱᱚᱣᱟ ᱫᱷᱟᱹᱨᱛᱤ ᱨᱮᱱ ᱢᱟᱱᱣᱟ ᱠᱚ ᱵᱟᱹᱲᱤᱡᱟᱜ ᱠᱷᱚᱱ ᱵᱩᱜᱤᱭᱟᱜ ᱥᱮᱫ ᱟᱹᱪᱩᱨ ᱨᱩᱣᱟᱹᱲᱚᱜ ᱞᱟᱹᱜᱤᱫ ᱠᱟᱛᱷᱟ ᱜᱮ ᱡᱟᱹᱥᱛᱤ ᱵᱚᱱ ᱧᱟᱢ ᱫᱟᱲᱮᱭᱟᱜᱼᱟ᱾ ᱟᱫᱚ ᱛᱤᱦᱤᱧ ᱦᱚᱸ ᱫᱮᱞᱟ ᱚᱱᱟ ᱠᱟᱛᱷᱟ ᱜᱮ ᱞᱟᱦᱟ ᱥᱮᱫ ᱵᱚᱱ ᱪᱮᱫᱟ᱾ ᱮᱱᱟᱱ ᱵᱚᱱ ᱜᱟᱞᱢᱟᱨᱟᱣ ᱠᱮᱫ ᱞᱮᱠᱟ, ᱛᱩᱨᱩᱭ ᱜᱚᱴᱮᱡ ᱢᱮᱱᱟᱜᱼᱟ ᱚᱱᱮ ᱚᱠᱟ ᱠᱚ ᱯᱨᱚᱵᱷᱩᱭᱮ ᱠᱩᱨᱩᱫᱟᱜ ᱠᱟᱱ, ᱦᱮᱸ, ᱮᱭᱟᱭ ᱜᱚᱴᱮᱡ ᱜᱮ ᱚᱱᱮ ᱚᱠᱟ ᱩᱱᱤᱭᱮ ᱦᱤᱨᱠᱷᱟᱹᱣᱟᱜ ᱠᱟᱱ᱾ ᱛᱚᱵᱮ ᱛᱤᱦᱤᱧ ᱱᱚᱣᱟ ᱠᱟᱛᱷᱟ ᱨᱮ ᱢᱚᱬᱮ ᱜᱚᱴᱮᱡ ᱠᱟᱛᱷᱟ ᱫᱚᱭ ᱠᱩᱨᱩᱫᱟᱜ ᱠᱟᱱᱟ ᱟᱨ ᱮᱭᱟᱭ ᱜᱚᱴᱮᱡᱟᱜ ᱫᱚᱭ ᱦᱤᱨᱠᱷᱟᱹᱣᱟᱜ ᱠᱟᱱᱟ᱾ ᱟᱫᱚ ᱛᱤᱦᱤᱧ ᱪᱮᱫ ᱪᱮᱫ ᱠᱚ ᱠᱟᱛᱷᱟ ᱠᱟᱱᱟ, ᱫᱮᱞᱟ ᱚᱱᱟ ᱵᱚᱱ ᱧᱮᱞᱟ᱾ ᱮᱦᱚᱵ ᱨᱮ ᱵᱟᱹᱰᱟᱹᱭ ᱢᱮᱫ᱾ ᱵᱟᱹᱰᱟᱹᱭ ᱢᱮᱫ᱾ ᱛᱤᱦᱤᱧ ᱯᱟᱹᱦᱤᱞ ᱨᱮ ᱚᱠᱟᱭ ᱦᱤᱨᱠᱷᱟᱹᱣᱟᱜ ᱠᱟᱱ ᱥᱮ ᱠᱩᱨᱩᱫᱟᱜ ᱠᱟᱱ, ᱟᱨ ᱚᱱᱟ ᱫᱚ ᱯᱟᱹᱦᱤᱞᱟᱜ ᱠᱟᱛᱷᱟ ᱫᱚ ᱱᱚᱣᱟ ᱠᱟᱱᱟ ᱡᱮ ᱵᱟᱹᱰᱟᱹᱭ ᱢᱮᱫ᱾ ᱡᱟᱦᱟᱸᱭᱟᱜ ᱢᱮᱫ ᱵᱟᱹᱰᱟᱹᱭ ᱜᱮᱛᱟᱭᱟ, ᱛᱤᱦᱤᱧ ᱪᱤᱠᱟᱢ ᱧᱮᱞ ᱴᱷᱤᱠᱮᱭᱟ ᱚᱠᱚᱭᱴᱟᱜ ᱦᱚᱲᱮ ᱵᱟᱹᱰᱟᱹᱭ ᱜᱮᱭᱟ, ᱚᱠᱚᱭᱟᱜ ᱪᱮᱫ ᱞᱮᱠᱟᱱᱟᱜ ᱢᱮᱫ ᱛᱟᱦᱮᱱ ᱛᱟᱭᱟ ᱡᱮ ᱵᱟᱹᱰᱟᱹᱭ ᱜᱮᱭᱟᱭ, ᱞᱟᱛᱟᱨ ᱧᱚᱜ ᱮ ᱵᱮᱸᱜᱮᱫᱟ ᱥᱮ ᱪᱮᱛᱟᱱ ᱧᱚᱜ ᱮ ᱵᱮᱸᱜᱮᱫᱟ, ᱵᱟᱹᱰᱟᱹᱭ ᱦᱚᱲ ᱫᱚ ᱚᱦᱚᱢ ᱵᱩᱡᱷᱟᱹᱣ ᱫᱟᱲᱮ ᱞᱮᱭᱟ᱾ ᱢᱮᱱᱠᱷᱟᱱ ᱤᱥᱚᱨᱮ ᱢᱮᱱᱮᱫ ᱠᱟᱱᱟ, ᱵᱟᱹᱰᱟᱹᱭ ᱢᱮᱢᱮᱫ ᱠᱚᱫᱚ ᱤᱥᱚᱨᱮ ᱨᱟᱸᱜᱟᱣ ᱟᱠᱚ ᱠᱟᱱᱟ ᱟᱨᱮ ᱦᱤᱨᱠᱷᱟᱹ ᱟᱠᱚ ᱠᱟᱱᱟ᱾ ᱟᱨ ᱵᱟᱹᱰᱟᱹᱭ ᱢᱮᱫ ᱫᱚ ᱪᱮᱫ ᱞᱮᱠᱟᱱ ᱠᱚ ᱠᱚ ᱢᱮᱛᱟᱣ ᱠᱚᱣᱟ? ᱵᱟᱹᱰᱟᱹᱭ ᱢᱮᱫ ᱫᱚ ᱤᱧ ᱥᱮᱫ ᱠᱷᱚᱡ ᱵᱟᱹᱲᱛᱤ ᱵᱩᱡᱷᱟᱹᱣ ᱦᱚᱪᱚ ᱯᱮ ᱞᱟᱹᱜᱤᱫ ᱫᱚ ᱱᱚᱣᱟ ᱠᱟᱛᱷᱟᱧ ᱢᱮᱱ ᱠᱮᱭᱟ, ᱵᱚᱞᱮ ᱵᱟᱹᱰᱟᱹᱭ ᱢᱮᱫ ᱫᱚ ᱩᱱᱠᱩ ᱠᱚ ᱢᱮᱛᱟᱣ ᱠᱚᱣᱟ ᱚᱠᱚᱭ ᱫᱚ ᱟᱭᱟᱜ ᱞᱟᱡ ᱠᱷᱚᱡ ᱢᱮᱫ ᱮ ᱞᱟᱹᱴᱩᱭ ᱛᱟᱭᱟ᱾ ᱟᱨ ᱢᱮᱛᱟᱜ ᱢᱮ ᱟᱭᱟᱜ ᱞᱟᱡ ᱠᱷᱚᱡ ᱢᱮᱫ ᱮ ᱞᱟᱹᱴᱩᱭᱟ᱾ ᱟᱨ ᱚᱱᱟ ᱟᱭᱟᱜ ᱞᱟᱡ ᱠᱷᱚᱡ ᱫᱚ ᱢᱮᱫ ᱪᱮᱫ ᱞᱮᱠᱟᱭ ᱞᱟᱹᱴᱩᱭ ᱛᱟᱭᱟ? ᱦᱚᱨᱚᱜ ᱯᱮᱲᱟ ᱠᱚ ᱧᱮᱞ ᱠᱚᱯᱮ, ᱜᱤᱫᱽᱨᱟᱹ ᱠᱚᱦᱚᱸ ᱧᱮᱞ ᱠᱚᱯᱮ, ᱱᱩᱠᱩ ᱵᱟᱨ ᱴᱷᱮᱱ ᱠᱷᱚᱡ ᱵᱚᱱ ᱪᱮᱫ ᱫᱟᱲᱮᱭᱟᱜᱼᱟ᱾ ᱦᱚᱨᱚᱜ ᱯᱮᱲᱟ ᱵᱟᱹᱫᱷᱤᱭᱟᱹ ᱡᱤᱞᱮᱢ ᱮᱢᱟᱣᱟᱭᱟ᱾ ᱦᱚᱲ ᱦᱚᱯᱚᱱᱟᱜ ᱫᱚᱢ ᱵᱟᱲᱟᱭ ᱜᱮᱭᱟ, ᱵᱟᱹᱫᱷᱤᱭᱟᱹ ᱥᱩᱠᱨᱤ ᱡᱤᱞ, ᱵᱟᱹᱫᱷᱤᱭᱟᱹ ᱡᱤᱞ᱾ ᱟᱫᱚ ᱵᱟᱹᱫᱷᱤᱭᱟᱹ ᱡᱤᱞᱮᱢ ᱮᱢᱟᱣᱟᱭ ᱠᱷᱟᱡ, ᱟᱫᱚ ᱠᱷᱩᱵ ᱡᱤᱞ ᱩᱛᱩ ᱯᱮᱨᱮᱡ ᱯᱮᱨᱮᱡ ᱮᱢ ᱮᱢᱟᱣᱟᱭ ᱨᱮᱦᱚᱸ, ᱟᱨ ᱡᱚᱛᱚᱣᱟᱜ ᱥᱚᱵᱽᱡᱤ ᱠᱚ ᱫᱟᱹᱞ ᱠᱚ ᱫᱩᱞ ᱟᱛᱟᱭ ᱢᱮ᱾ ᱟᱫᱚ ᱢᱤᱫ ᱵᱟᱨ ᱦᱚᱨᱚᱜ ᱯᱮᱲᱟ ᱫᱚ ᱱᱚᱣᱟ ᱠᱚ ᱢᱮᱱᱟ, "ᱦᱮᱸᱫᱟ ᱦᱳ, ᱱᱩᱭ ᱥᱩᱠᱨᱤᱭᱟᱜ ᱞᱟᱡ ᱫᱚ ᱛᱟᱦᱮᱸ ᱠᱟᱱ ᱛᱟᱭᱟ ᱥᱮ ᱵᱟᱝ ᱞᱟᱡ?" ᱟᱫᱚ ᱵᱚᱞᱮ ᱢᱮᱱ ᱨᱮᱭᱟᱜ ᱢᱚᱛᱞᱚᱵ ᱫᱚ ᱩᱱᱤ ᱫᱚ ᱞᱟᱡ ᱞᱮᱴᱚ ᱡᱟᱹᱨᱩᱲᱟᱭ ᱠᱟᱱᱟ᱾ ᱟᱨ ᱱᱟᱦᱟᱜ ᱚᱱᱟ ᱞᱟᱡ ᱞᱮᱴᱚ ᱠᱚ ᱟᱹᱜᱩᱣᱟᱭ ᱢᱮ ᱟᱨ ᱠᱷᱩᱵ ᱫᱩᱞ ᱟᱛᱟᱭ ᱢᱮ᱾ ᱟᱨ ᱢᱮᱱᱟ, "ᱟᱨ ᱛᱷᱩᱲᱤ, ᱟᱨ ᱛᱷᱩᱲᱤ, ᱡᱩᱴᱩᱡ ᱠᱚ ᱵᱟᱹᱧ ᱦᱟᱛᱟᱣᱟ, ᱟᱨ ᱛᱷᱩᱲᱤ᱾" ᱟᱨ ᱡᱮᱭᱥᱮ ᱜᱮ ᱩᱱᱤ ᱦᱟᱛᱟᱣᱟᱭ, ᱞᱟᱡ ᱠᱷᱚᱡ ᱢᱮᱫ ᱮ ᱞᱟᱹᱴᱩᱭ ᱛᱟᱭᱟ ᱟᱨ ᱛᱟᱭᱚᱢ ᱛᱮ ᱚᱱᱟ ᱚᱠᱟᱭ ᱡᱚᱢᱮᱫ ᱠᱟᱱᱟ ᱱᱟᱦᱟᱜ, ᱚᱱᱟ ᱦᱚᱸ ᱵᱟᱭ ᱪᱟᱵᱟᱭ ᱛᱟᱭᱟ᱾ ᱪᱟᱵᱟ ᱜᱮ ᱵᱟᱭ ᱪᱟᱵᱟᱭᱟ᱾ ᱟᱨ ᱚᱱᱟ ᱫᱚ ᱵᱟᱹᱭ ᱵᱟᱹᱭ ᱛᱮ ᱪᱤᱠᱟᱹᱭᱟ? ᱯᱤᱨᱤᱫ ᱵᱟᱹᱜᱤᱭᱟ᱾ ᱟᱫᱚ ᱚᱱᱮ ᱚᱱᱠᱟᱱ ᱠᱚ ᱠᱚ ᱢᱮᱛᱟᱣ ᱠᱚᱣᱟ ᱵᱟᱹᱰᱟᱹᱭ ᱢᱮᱫ ᱫᱚ᱾ ᱟᱭᱟᱜ ᱞᱟᱡ ᱠᱷᱚᱡ ᱢᱮᱫ ᱮ ᱞᱟᱹᱴᱩᱭ ᱛᱟᱭᱟ᱾ ᱢᱤᱫᱴᱮᱱ ᱠᱟᱹᱴᱤᱡ ᱜᱤᱫᱽᱨᱟᱹ ᱨᱮᱦᱚᱸ ᱵᱚᱱ ᱫᱷᱮᱭᱟᱱ ᱞᱮᱠᱷᱟᱡ ᱵᱚᱱ ᱧᱮᱞ ᱠᱚᱣᱟ, ᱩᱱᱤ ᱫᱚ ᱵᱤ ᱜᱮ ᱨᱮᱦᱚᱸᱭ ᱟᱨ ᱞᱟᱡ ᱠᱟᱹᱴᱤᱡ ᱜᱮᱛᱟᱭ ᱨᱮᱦᱚᱸ ᱢᱮᱫ ᱫᱚ ᱵᱟᱝ ᱠᱟᱹᱴᱤᱡ ᱛᱟᱭᱟ, ᱩᱱᱤ ᱫᱚᱭ ᱢᱮᱱᱟ, "ᱯᱮᱨᱮᱡ ᱤᱢᱟᱹᱧ ᱢᱮ, ᱯᱮᱨᱮᱡ ᱤᱢᱟᱹᱧ ᱢᱮ", ᱟᱨ ᱱᱟᱦᱟᱜ ᱪᱟᱵᱟ ᱫᱚ ᱵᱚᱞᱮ ᱵᱟᱭ ᱪᱟᱵᱟᱭᱟ᱾ ᱟᱫᱚ ᱡᱟᱦᱟᱸᱭ ᱞᱟᱡ ᱠᱷᱚᱡ ᱢᱮᱫ ᱮ ᱞᱟᱹᱴᱩᱭᱮᱫ ᱛᱟᱭ, ᱟᱨ ᱩᱱᱤ ᱫᱚᱭ ᱵᱟᱹᱰᱟᱹᱭ ᱜᱮᱭᱟ᱾ ᱟᱨ ᱚᱱᱠᱟᱱ ᱠᱚ ᱫᱚ ᱵᱟᱹᱰᱟᱹᱭ ᱢᱮᱫ ᱵᱚᱱ ᱢᱮᱛᱟ ᱫᱟᱲᱮᱭᱟᱠᱚᱣᱟ᱾ ᱟᱨ ᱥᱮ ᱫᱚᱥᱟᱨᱟᱜ ᱦᱚᱸ ᱱᱚᱣᱟ ᱵᱚᱱ ᱢᱮᱛᱟ ᱫᱟᱲᱮᱭᱟᱜᱼᱟ, ᱵᱟᱹᱰᱟᱹᱭ ᱫᱚ ᱛᱮᱦᱮᱧ ᱟᱭᱟᱜ ᱡᱤᱱᱤᱥ ᱫᱚ ᱟᱹᱰᱤ ᱢᱚᱡᱽ ᱮ ᱢᱮᱛᱟᱣ ᱛᱟᱭᱟ, ᱡᱟᱦᱟᱱᱟᱜ ᱜᱮ, ᱡᱟᱦᱟᱸ ᱞᱮᱠᱟᱱ ᱜᱮ᱾ ᱟᱨ ᱮᱴᱟᱜ ᱦᱚᱲᱟᱜ ᱫᱚ ᱮᱠᱫᱚᱢ ᱛᱮ ᱵᱟᱭ ᱠᱩᱥᱤᱭᱟᱜᱼᱟ, ᱪᱮᱫ ᱞᱮᱠᱟᱱᱟᱜ ᱫᱩᱥᱟᱹᱣᱟᱭ, ᱦᱟᱱᱟ ᱱᱚᱣᱟ ᱪᱮᱫ ᱪᱚᱭ ᱫᱩᱥᱟᱹᱣᱟ᱾ ᱟᱨ ᱟᱨᱠᱤ ᱚᱱᱟᱭ ᱠᱚᱭᱚᱜᱼᱟ, ᱟᱫᱚ ᱱᱚᱣᱟ ᱫᱚ ᱦᱟᱸᱰᱮ ᱵᱟᱝ ᱢᱚᱡᱟ, ᱱᱟᱸᱰᱮ ᱵᱟᱝ ᱢᱚᱡᱟ᱾ ᱢᱤᱫᱴᱮᱱ ᱟᱛᱳ ᱴᱚᱞᱟ ᱨᱮᱱᱟᱜ ᱡᱩᱫᱤ ᱵᱟᱹᱲᱛᱤ ᱵᱩᱡᱷᱟᱹᱣ ᱞᱟᱹᱜᱤᱫ ᱤᱧ ᱞᱟᱹᱭ ᱟᱵᱚᱱ ᱠᱷᱟᱡ, ᱡᱟᱦᱟᱸᱭᱴᱟᱜ ᱜᱚᱜᱚ ᱡᱚᱱᱟᱭ ᱡᱮᱨᱮᱲ ᱠᱟᱱ ᱠᱷᱟᱡ ᱥᱮ ᱪᱩᱞᱦᱟᱹ ᱛᱟᱱᱮ ᱵᱮᱱᱟᱣᱮᱫ ᱠᱟᱱ ᱠᱷᱟᱡ, ᱟᱫᱚ ᱡᱟᱦᱟᱸᱭᱴᱟᱜ ᱦᱮᱡ ᱮᱱ ᱜᱮ, ᱟᱫᱚᱭ ᱢᱮᱱᱟ, "ᱦᱚᱸᱰᱮ ᱫᱚ ᱮᱲᱮ ᱧᱚᱜ ᱜᱮᱛᱟᱢᱟ, ᱱᱚᱸᱰᱮ ᱫᱚ ᱪᱩᱸᱫᱽᱲᱩ ᱧᱚᱜ ᱜᱮᱛᱟᱢᱟ", ᱟᱨ ᱮᱠᱫᱚᱢ ᱠᱷᱩᱵ ᱮ ᱧᱮᱞ ᱴᱷᱤᱠ ᱛᱟᱭᱟ, ᱠᱷᱩᱵ ᱮ ᱧᱮᱞ ᱴᱷᱤᱠ ᱛᱟᱭᱟ᱾ ᱟᱨ ᱦᱟᱸᱰᱮ ᱱᱟᱸᱰᱮ ᱜᱟᱫᱟᱡ ᱜᱟᱹᱫᱩᱡ ᱦᱚᱪᱚ ᱠᱮᱫᱮ ᱜᱮ ᱱᱟᱦᱟᱜ ᱟᱨᱮ ᱵᱟᱹᱜᱤᱭᱟᱫᱮ᱾ ᱢᱮᱛᱟᱜ ᱢᱮ, ᱪᱮᱫ ᱪᱚ ᱪᱮᱫ ᱫᱩᱥᱤ ᱜᱮᱭ ᱧᱟᱢ ᱛᱟᱭᱟ᱾ ᱟᱨ ᱛᱮᱦᱮᱧ ᱵᱚᱱ ᱢᱮᱱ ᱠᱮᱭᱟ, ᱟᱨ ᱥᱮ ᱚᱱᱟ ᱠᱷᱚᱱ ᱵᱟᱹᱲᱛᱤ ᱟᱨᱦᱚᱸ ᱵᱚᱱ ᱵᱩᱡᱷᱟᱹᱣ ᱫᱟᱲᱮᱭᱟᱜᱼᱟ ᱱᱚᱣᱟ ᱠᱟᱛᱷᱟ ᱛᱮ, ᱵᱟᱹᱰᱟᱹᱭ ᱢᱮᱫ᱾ ᱟᱨ ᱵᱟᱹᱰᱟᱹᱭ ᱢᱮᱫ ᱠᱚᱫᱚ ᱤᱥᱚᱨᱮ ᱨᱟᱸᱜᱟᱣ ᱟᱠᱚ ᱠᱟᱱᱟ ᱟᱨᱮ ᱦᱤᱨᱠᱷᱟᱹᱣ ᱟᱠᱚ ᱠᱟᱱᱟ᱾ ᱫᱚᱥᱟᱨᱟᱜ ᱡᱤᱱᱤᱥ ᱵᱚᱱ ᱧᱮᱞᱟ, ᱚᱸᱰᱮ ᱢᱮᱱᱮᱫ ᱠᱟᱱᱟ ᱮᱲᱮ ᱟᱞᱟᱝ᱾ ᱛᱮᱦᱮᱧ ᱮᱲᱮ ᱟᱞᱟᱝ, ᱡᱟᱦᱟᱸᱭ ᱮᱲᱮ ᱟᱹᱰᱤ ᱵᱟᱹᱲᱛᱤ ᱨᱚᱲᱮᱫ ᱠᱟᱱᱟ, ᱟᱨ ᱩᱱᱤ ᱦᱚᱸ ᱤᱥᱚᱨᱮ ᱢᱮᱱᱮᱫ ᱠᱟᱱᱟᱭ, ᱨᱟᱸᱜᱟᱣᱟᱭ ᱠᱟᱱᱟᱭ ᱟᱨᱮ ᱦᱤᱨᱠᱷᱟᱹᱣᱟᱭ ᱠᱟᱱᱟ᱾ ᱚᱱᱟᱛᱮ ᱧᱮᱧᱮᱞᱤᱭᱟᱹ ᱠᱚ, ᱟᱨ ᱛᱤᱱᱟᱹᱜ ᱵᱚᱱ ᱧᱮᱞᱮᱫ ᱠᱟᱱᱟ, ᱱᱚᱣᱟ ᱟᱯᱮ ᱦᱚᱸ ᱧᱮᱞ ᱯᱮ, ᱵᱟᱭᱵᱮᱞ ᱨᱮ ᱱᱚᱝᱠᱟ ᱚᱞ ᱟᱠᱟᱱᱟ, ᱵᱟᱹᱰᱟᱹᱭ ᱛᱮ ᱯᱮᱨᱮᱡ ᱟᱠᱟᱱ ᱢᱮᱫ, ᱮᱲᱮ ᱟᱞᱟᱝ᱾ ᱟᱨ ᱮᱲᱮ ᱟᱞᱟᱝ ᱫᱚ ᱪᱮᱫ ᱞᱮᱠᱟᱱ ᱠᱚ ᱵᱚᱱ ᱢᱮᱛᱟᱜᱼᱟ? ᱵᱚᱞᱮ ᱟᱡ ᱱᱚᱝᱠᱟᱭ ᱨᱚᱲᱟ, ᱡᱟᱦᱟᱸᱭ ᱜᱮ, ᱡᱟᱦᱟᱸᱭ ᱠᱟᱱ ᱜᱮ, ᱡᱟᱦᱟᱸ ᱟᱯᱮ ᱟᱛᱳ ᱨᱮ ᱪᱟᱦᱮ ᱡᱟᱦᱟᱸ ᱨᱮᱱ ᱠᱟᱱ ᱜᱮᱯᱮ, ᱟᱯᱮ ᱟᱛᱳ ᱨᱮᱱ ᱫᱷᱮᱭᱟᱱ ᱠᱚᱯᱮ, ᱵᱚᱞᱮ ᱟᱡ ᱮ ᱨᱚᱲ ᱚᱱᱟ ᱫᱚ ᱵᱷᱟᱹᱜᱤ ᱜᱮᱭᱟ, ᱟᱨ ᱮᱴᱟᱜ ᱦᱚᱲ ᱠᱚ ᱨᱚᱲ ᱚᱱᱟ ᱫᱚ ᱟᱹᱰᱤ ᱡᱷᱟᱞ ᱦᱟᱲᱦᱟᱫ ᱜᱮᱭᱟ, ᱪᱮᱫ ᱚᱱᱟ ᱫᱚ ᱮᱲᱮ ᱠᱟᱱᱟ᱾ ᱟᱨ ᱡᱟᱦᱟᱸᱭ ᱠᱷᱩᱫ ᱟᱡ ᱮ ᱨᱚᱲᱟ ᱚᱱᱟ ᱮᱲᱮ ᱫᱚ ᱵᱷᱟᱹᱜᱤ ᱜᱮ ᱢᱮᱛᱟᱣᱟᱜᱼᱟ ᱟᱨ ᱟᱹᱰᱤ ᱢᱚᱡᱽ ᱮ ᱟᱹᱭᱠᱟᱹᱣᱟ ᱨᱚᱲ ᱨᱮᱦᱚᱸ᱾ ᱟᱨ ᱡᱟᱦᱟᱸᱭ ᱟᱡ ᱠᱚ ᱮᱲᱮ ᱞᱟᱭ ᱠᱷᱟᱡ ᱮᱴᱟᱜ ᱦᱚᱲ ᱠᱚ ᱨᱚᱲ, ᱚᱱᱟ ᱫᱚ ᱟᱹᱰᱤ ᱡᱷᱟᱞ ᱦᱟᱲᱦᱟᱫ ᱮ ᱵᱩᱡᱷᱟᱹᱣᱟ᱾ ᱚᱱᱠᱟᱱ ᱠᱚ ᱫᱚ ᱮᱲᱮ ᱟᱞᱟᱝ ᱠᱚ ᱢᱮᱛᱟᱣᱟ᱾ ᱟᱨ ᱮᱲᱮ ᱟᱞᱟᱝ, ᱚᱱᱟ ᱟᱞᱟᱝ ᱛᱮ ᱚᱠᱟᱴᱟᱜ ᱮᱲᱮ ᱮ ᱯᱷᱩᱠᱟᱹᱣ ᱩᱰᱩᱠᱮᱫ ᱠᱟᱱᱟ, ᱟᱨ ᱚᱱᱠᱟᱱ ᱠᱚ ᱫᱚ ᱤᱥᱚᱨᱮ ᱨᱟᱸᱜᱟᱣ ᱟᱠᱚ ᱠᱟᱱᱟ ᱟᱨ ᱮ ᱦᱤᱨᱠᱷᱟᱹᱣ ᱟᱠᱚ ᱠᱟᱱᱟ᱾ ᱛᱮᱥᱟᱨᱟᱜ ᱵᱚᱱ ᱧᱮᱞ ᱞᱮᱠᱷᱟᱱ ᱢᱮᱱᱮᱫ ᱠᱟᱱᱟ, ᱟᱨ ᱢᱤᱨᱤᱫᱳᱥ ᱢᱟᱭᱟᱢ ᱡᱚᱨᱚ ᱛᱤ, ᱡᱟᱦᱟᱸᱭ ᱵᱮᱫᱳᱥ ᱦᱚᱲ, ᱡᱟᱦᱟᱸᱭ ᱜᱟᱹᱞᱛᱤ ᱜᱮ ᱵᱟᱭ ᱜᱟᱹᱞᱛᱤ ᱠᱟᱫᱟ᱾ ᱚᱱᱮ ᱟᱛᱳ ᱴᱚᱞᱟ ᱨᱮᱱᱟᱜ ᱜᱟᱞᱢᱟᱨᱟᱣ ᱯᱮ ᱟᱸᱡᱚᱢ ᱠᱟᱜ ᱜᱮ, ᱡᱟᱦᱟᱸ ᱨᱮ ᱡᱟᱝ ᱚᱸᱰᱮ ᱫᱚ ᱫᱷᱟᱨ ᱦᱚᱸ ᱵᱟᱝ ᱞᱟᱜᱟᱜᱼᱟ, ᱟᱨ ᱡᱟᱦᱟᱸ ᱨᱮ ᱡᱤᱞ ᱚᱸᱰᱮ ᱜᱮ ᱪᱷᱩᱨᱤ ᱫᱚ ᱞᱟᱜᱟᱜᱼᱟ᱾ ᱢᱮᱛᱟᱜ ᱢᱮ, ᱢᱤᱫᱴᱮᱱ ᱵᱟᱹᱯᱩᱲᱤᱡ ᱦᱚᱲ ᱫᱚ ᱵᱟᱭ ᱜᱟᱹᱞᱛᱤ ᱟᱠᱟᱫ ᱨᱮᱦᱚᱸ ᱵᱩᱜᱤ ᱛᱮᱢ ᱰᱟᱲᱚᱢ ᱫᱤ ᱠᱟᱱᱟ, ᱱᱤᱡᱚᱨ ᱦᱚᱲ ᱫᱚ ᱵᱩᱜᱤ ᱛᱮᱢ ᱵᱤᱪᱟᱹᱨ ᱫᱤ ᱠᱟᱱᱟ᱾ ᱟᱫᱚ ᱚᱱᱠᱟ ᱫᱚ ᱢᱮᱨᱤ ᱫᱳᱥ ᱢᱟᱭᱟᱢ ᱡᱚᱨᱚ ᱛᱤ ᱵᱚᱨᱟᱵᱚᱨ ᱞᱮᱠᱟ ᱦᱩᱭᱩᱜᱚᱜ᱾ ᱟᱫᱚ ᱚᱱᱟ ᱤᱭᱟᱹᱛᱮ ᱱᱚᱰᱮ ᱢᱮᱨᱤ ᱫᱳᱥ ᱢᱟᱭᱟᱢ ᱡᱚᱨᱚ ᱛᱤ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱡᱟᱦᱟᱸᱭ ᱵᱟᱭ ᱫᱳᱥ ᱟᱠᱟᱫᱟ ᱟᱨ ᱩᱱᱤ ᱫᱳᱥ ᱮᱢ ᱞᱟᱫᱮᱭᱟᱭ ᱠᱟᱱᱟ, ᱚᱱᱟ ᱫᱚ ᱢᱤᱫᱴᱮᱱ ᱢᱮᱨᱤ ᱫᱳᱥ ᱢᱟᱭᱟᱢ ᱡᱚᱨᱚ ᱛᱤ ᱞᱮᱠᱟᱱᱟᱜ ᱜᱮ ᱦᱩᱭᱩᱜᱼᱟ᱾ ᱟᱨ ᱱᱚᱝᱠᱟᱱ ᱠᱚ ᱫᱚ ᱤᱥᱥᱚᱨᱮ ᱢᱮᱱᱮᱫ ᱠᱟᱱᱟ, ᱨᱟᱸᱜᱟᱣ ᱠᱚ ᱠᱟᱱᱟ ᱟᱨᱮ ᱦᱤᱨᱠᱷᱟᱹᱣ ᱠᱚ ᱠᱟᱱᱟ᱾ ᱛᱚᱵᱮ ᱱᱚᱣᱟ ᱠᱚ ᱠᱟᱛᱷᱟ ᱨᱮ ᱛᱤᱱᱟᱹᱜ ᱵᱚᱱ ᱧᱮᱞᱮᱫ ᱠᱟᱱ ᱯᱮᱭᱟ, ᱵᱟᱹᱰᱟᱹᱭ ᱢᱮᱫ, ᱮᱲᱮ ᱟᱞᱟᱝ, ᱢᱮᱨᱤ ᱫᱳᱥ ᱢᱟᱭᱟᱢ ᱡᱚᱨᱚ ᱛᱤ, ᱛᱤᱱᱟᱹᱜ ᱟᱢᱮᱢ ᱧᱮᱞᱮᱫ ᱠᱟᱱ, ᱟᱨ ᱥᱮ ᱟᱢᱟᱜ ᱯᱚᱨᱤᱵᱟᱨ ᱨᱮᱱ ᱠᱚ ᱱᱚᱝᱠᱟ ᱦᱮᱱᱟᱜ ᱠᱚ, ᱟᱨ ᱥᱮ ᱟᱢᱟᱜ ᱟᱛᱳ ᱴᱚᱞᱟ ᱨᱮᱱ ᱠᱚ ᱱᱚᱝᱠᱟ ᱦᱮᱱᱟᱜ ᱠᱚ, ᱩᱱᱠᱩ ᱵᱷᱤᱛᱨᱤ ᱨᱮ ᱥᱮ ᱩᱱᱠᱩᱣᱟᱜ ᱡᱤᱭᱚᱱ ᱨᱮ ᱱᱚᱣᱟ ᱠᱚ ᱠᱟᱛᱷᱟ ᱦᱮᱱᱟᱜ ᱠᱷᱟᱱ, ᱛᱮᱦᱮᱧ ᱩᱱᱠᱩ ᱫᱚ ᱤᱥᱥᱚᱨᱮ ᱦᱤᱨᱠᱷᱟᱹᱣ ᱠᱚ ᱠᱟᱱᱟ ᱟᱨᱮ ᱨᱟᱸᱜᱟᱣ ᱠᱚ ᱠᱟᱱᱟ᱾ ᱡᱟᱦᱟᱸ ᱛᱤᱱᱟᱹᱜ ᱠᱚ ᱫᱷᱚᱱ ᱨᱚᱠᱚᱛ, ᱡᱤᱭᱚᱱ ᱫᱚ ᱵᱟᱠᱚ ᱧᱟᱢᱟ, ᱟᱨ ᱩᱱᱠᱩᱣᱟᱜ ᱚᱱᱛᱚᱨ ᱵᱷᱤᱛᱨᱤ ᱨᱮ ᱥᱩᱞᱩᱠ ᱫᱚ ᱛᱤᱥ ᱨᱮᱜᱮ ᱵᱟᱝ ᱦᱩᱭ ᱫᱟᱲᱮᱭᱟᱜᱼᱟ᱾ ᱩᱱᱠᱩᱣᱟᱜ ᱢᱚᱱ ᱚᱱᱛᱚᱨ ᱨᱮ ᱚᱠᱟᱴᱟᱜ ᱫᱚ ᱥᱟᱹᱨᱤ ᱥᱩᱞᱩᱠ ᱦᱩᱭᱩᱜ ᱡᱟᱹᱨᱩᱲ ᱠᱟᱱᱟ, ᱥᱟᱱᱛᱤ ᱦᱩᱭᱩᱜ ᱡᱟᱹᱨᱩᱲ ᱠᱟᱱᱟ, ᱟᱨ ᱚᱱᱟ ᱥᱟᱱᱛᱤ ᱫᱚ ᱵᱟᱝ ᱜᱮ ᱛᱟᱦᱮᱱᱟ᱾ ᱮᱱᱛᱮ ᱱᱚᱣᱟ ᱠᱚ ᱡᱤᱱᱤᱥ ᱡᱟᱦᱟᱸᱭ ᱢᱟᱱᱣᱟ ᱛᱟᱞᱟᱨᱮ ᱡᱩᱫᱤ ᱢᱮᱱᱟᱜ ᱠᱷᱟᱡ ᱫᱚ, ᱞᱟᱦᱟ ᱥᱮᱫ ᱵᱚᱱ ᱧᱮᱞ ᱤᱫᱤᱭᱟ᱾ ᱚᱸᱰᱮ ᱱᱚᱝᱠᱟᱭ ᱢᱮᱱᱮᱫ ᱠᱟᱱᱟ, ᱵᱟᱹᱲᱤᱡ ᱯᱚᱱᱛᱷᱟ ᱠᱚᱭ ᱜᱩᱱᱟᱹᱱᱮᱫ ᱠᱟᱱ ᱢᱚᱱ᱾ ᱡᱟᱦᱟᱸᱭ ᱵᱟᱹᱲᱤᱡᱟᱜ ᱯᱚᱱᱛᱷᱟᱭᱮ ᱜᱩᱱᱟᱹᱱᱮᱫ ᱠᱟᱱᱟ, ᱡᱟᱦᱟᱸᱭᱟᱜ ᱢᱚᱱ, ᱢᱤᱫ ᱵᱟᱨ ᱦᱚᱲ ᱫᱚ ᱡᱟᱦᱟᱸᱴᱟᱜ ᱡᱤᱱᱤᱥ ᱜᱮ ᱧᱮᱞ ᱠᱮᱫᱟᱭ, ᱛᱮ ᱚᱱᱟ ᱧᱮᱞ ᱠᱟᱛᱮ ᱵᱩᱜᱤᱭᱟᱜ ᱜᱩᱱᱟᱹᱱ ᱫᱚ ᱵᱟᱝ ᱛᱟᱦᱮᱱ ᱛᱟᱭᱟ, ᱵᱟᱹᱲᱤᱡᱟᱜ ᱜᱩᱱᱟᱹᱱ ᱜᱮ ᱞᱟᱦᱟᱨᱮ ᱦᱤᱡᱩᱜ ᱛᱟᱭᱟ᱾ ᱟᱨ ᱚᱱᱠᱟᱱ ᱠᱚ ᱫᱚ ᱤᱥᱚᱨᱮ ᱢᱮᱱᱮᱫ ᱠᱟᱱᱟ, ᱢᱚᱱ ᱵᱟᱵᱚᱫ ᱛᱮ ᱨᱚᱲᱮᱫ ᱠᱟᱱ ᱠᱷᱟᱡ, ᱵᱟᱹᱲᱤᱡ ᱯᱚᱱᱛᱷᱟ ᱠᱚᱭ ᱜᱩᱱᱟᱹᱱᱮᱫ ᱠᱟᱱ ᱢᱚᱱ ᱵᱟᱵᱚᱫ ᱛᱮ ᱢᱮᱱᱮᱫ ᱠᱟᱱ ᱠᱷᱟᱡ ᱫᱚ, ᱤᱥᱚᱨ ᱴᱷᱮᱱ ᱮᱠᱛᱤᱭᱟᱹᱨᱤ ᱢᱮᱱᱟᱜᱼᱟ᱾ ᱟᱨ ᱤᱥᱚᱨ ᱴᱷᱮᱱ ᱫᱚ ᱚᱱᱟ ᱫᱟᱲᱮ ᱢᱮᱱᱟᱜᱼᱟ ᱡᱮ ᱢᱟᱱᱣᱟᱣᱟᱜ ᱢᱚᱱ ᱦᱚᱸ ᱢᱚᱱᱮ ᱪᱤᱠᱟᱹᱭ ᱠᱟᱱᱟᱭ, ᱧᱮᱞ ᱧᱟᱢᱮᱫ ᱠᱟᱱᱟᱭ ᱡᱮ ᱩᱱᱤ ᱪᱮᱫ ᱮ ᱜᱩᱱᱟᱹᱱᱚᱜ ᱠᱟᱱᱟ ᱢᱮᱱᱛᱮ᱾ ᱟᱫᱚ ᱛᱤᱦᱤᱧ ᱠᱟᱛᱮ ᱵᱚᱱ ᱧᱮᱞᱮᱫ ᱠᱟᱱ ᱠᱷᱟᱡ, ᱟᱭᱢᱟ ᱦᱚᱲ ᱱᱚᱝᱠᱟ ᱢᱮᱱᱟᱜ ᱵᱚᱱᱟ ᱡᱮ ᱡᱟᱦᱟᱱᱟᱜ ᱜᱮ ᱧᱮᱞᱮᱫ ᱠᱟᱱᱟ, ᱵᱟᱹᱲᱤᱡ ᱮ ᱯᱚᱱᱛᱷᱟᱭᱮᱫ ᱠᱟᱱᱟᱭ ᱟᱨᱮ ᱜᱩᱱᱟᱹᱱᱮᱫ ᱠᱟᱱᱟ᱾ ᱟᱨ ᱚᱱᱟ ᱫᱚ ᱮᱠᱡᱟᱢᱯᱚᱞ ᱞᱟᱹᱜᱤᱫ ᱡᱩᱫᱤ ᱱᱚᱣᱟᱧ ᱞᱟᱹᱭ ᱟᱵᱚᱱ ᱠᱷᱟᱡ, ᱟᱨ ᱚᱱᱟ ᱫᱚ ᱱᱚᱣᱟ ᱵᱚᱱ ᱢᱮᱱ ᱫᱟᱲᱮ ᱠᱮᱭᱟ ᱡᱮ ᱵᱟᱹᱲᱤᱡ ᱯᱚᱱᱛᱷᱟ ᱫᱚ ᱪᱮᱫ ᱞᱮᱠᱟ ᱠᱚ ᱜᱩᱱᱟᱹᱱᱮᱫ ᱠᱟᱱᱟ᱾ ᱦᱮᱸ, ᱡᱟᱦᱟᱸᱭ ᱜᱮ ᱡᱟᱦᱟᱸᱭᱴᱟᱜ ᱮ ᱧᱮᱞ ᱠᱮᱫᱮᱭᱟ, ᱠᱚᱲᱟ ᱦᱚᱲ ᱠᱟᱱᱟᱭ ᱪᱟᱦᱮ ᱠᱩᱲᱤ ᱦᱚᱲ ᱠᱟᱱᱟᱭ, ᱦᱮᱸ, ᱱᱚᱣᱟ ᱫᱚ ᱟᱢ ᱵᱟᱛ ᱠᱟᱱᱟ, ᱫᱷᱟᱹᱨᱛᱤ ᱨᱮᱭᱟᱜ ᱱᱮᱛᱟᱨᱟᱜ ᱠᱟᱛᱷᱟ᱾ ᱠᱩᱲᱤ ᱡᱩᱫᱤ ᱠᱚᱲᱟᱭ ᱧᱮᱞ ᱠᱮᱫᱮ ᱠᱷᱟᱡ, ᱟᱫᱚ ᱩᱱᱤ ᱠᱩᱲᱤ ᱦᱚᱲ ᱫᱚᱭ ᱢᱮᱱᱟ, "ᱦᱟᱭ ᱨᱮ, ᱟᱹᱰᱤ ᱥᱢᱟᱨᱴ ᱜᱮᱪᱚᱭ, ᱟᱹᱰᱤ ᱦᱤᱨᱳ ᱮᱠᱟᱞᱛᱮ᱾" ᱟᱨ ᱢᱮᱛᱟᱜ ᱢᱮ ᱩᱱᱤᱭᱟᱜ ᱢᱚᱱ ᱨᱮ ᱩᱱᱤ ᱯᱨᱚᱛᱤ ᱛᱮᱫᱚ ᱢᱤᱫᱴᱮᱱ ᱵᱟᱹᱲᱤᱡ ᱜᱮ ᱪᱟᱞᱟᱜᱼᱟ᱾ ᱟᱨ ᱥᱮᱢ ᱵᱟᱛ ᱚᱱᱠᱟ ᱠᱟᱱ ᱜᱮᱭᱟ, ᱠᱚᱲᱟ ᱦᱚᱲ ᱦᱚᱸ ᱡᱩᱫᱤ ᱠᱩᱲᱤ ᱦᱚᱲ ᱚᱱᱠᱟᱭ ᱧᱮᱞ ᱞᱟᱭ ᱠᱷᱟᱡ, ᱛᱚ ᱩᱱᱤ ᱧᱮᱞ ᱠᱟᱛᱮ ᱱᱚᱣᱟ ᱢᱚᱡᱽ ᱦᱩᱫᱤᱥ ᱫᱚ ᱵᱟᱝ ᱛᱟᱦᱮᱱ ᱛᱟᱭᱟ, ᱵᱤᱪᱠᱚᱢ ᱩᱱᱤᱭᱟᱜ ᱯᱚᱱᱛᱷᱟ ᱟᱨ ᱩᱱᱤᱭᱟᱜ ᱦᱩᱫᱤᱥ ᱢᱚᱱ ᱠᱚᱫᱚ ᱵᱟᱹᱲᱤᱡᱚᱜ ᱠᱟᱱ ᱛᱟᱭᱟ᱾ ᱟᱨ ᱱᱚᱣᱟ ᱫᱚ ᱥᱟᱪᱪᱟᱭ ᱠᱟᱛᱷᱟ ᱠᱟᱱᱟ᱾ ᱪᱟᱦᱮᱢ ᱯᱟᱹᱛᱭᱟᱹᱣ ᱪᱟᱦᱮ ᱵᱟᱢ ᱯᱟᱹᱛᱭᱟᱹᱣ, ᱛᱮᱦᱮᱧ ᱟᱢ ᱟᱢ ᱛᱮᱫ ᱨᱮ ᱟᱡᱽᱢᱟᱜ ᱢᱮ᱾ ᱮᱱᱛᱮ ᱛᱮᱦᱮᱧ ᱤᱥᱚᱨ ᱵᱟᱵᱟ ᱫᱚ ᱡᱚᱛᱚᱭ ᱵᱟᱲᱟᱭᱟ ᱟᱨ ᱮ ᱧᱮᱧᱮᱞ ᱠᱟᱱᱟ᱾ ᱟᱨ ᱚᱱᱟ ᱠᱷᱟᱹᱛᱤᱨ ᱛᱮ ᱱᱚᱣᱟ ᱥᱟᱹᱨᱤᱭᱟᱜ ᱠᱟᱛᱷᱟ ᱱᱚᱣᱟᱭ ᱨᱚᱲ ᱠᱟᱫᱟ ᱡᱮ ᱵᱟᱹᱲᱤᱡ ᱯᱚᱱᱛᱷᱟ ᱠᱚᱭ ᱜᱩᱱᱟᱹᱱᱮᱫ ᱠᱟᱱ ᱢᱚᱱ, ᱟᱨ ᱡᱟᱦᱟᱸᱭ ᱵᱟᱹᱲᱤᱡ ᱯᱚᱱᱛᱷᱟᱭ ᱜᱩᱱᱟᱹᱱᱮᱫ ᱠᱟᱱᱟ ᱩᱱᱤ ᱫᱚ ᱤᱥᱚᱨᱮ ᱦᱤᱨᱠᱷᱟᱹᱣᱟᱭ ᱠᱟᱱᱟ ᱟᱨ ᱫᱚᱥᱟᱨᱟᱜ ᱫᱚᱭ ᱨᱟᱸᱜᱟᱣᱟᱭ ᱠᱟᱱᱟ᱾ ᱟᱨ ᱤᱱᱟᱹ ᱠᱟᱛᱮ ᱞᱟᱦᱟ ᱥᱮᱫ ᱵᱚᱱ ᱧᱮᱞ ᱠᱮᱭᱟ ᱵᱟᱹᱲᱤᱡ ᱥᱮᱫ ᱧᱤᱨ ᱥᱮᱱᱚᱜ ᱠᱟᱱ ᱡᱟᱸᱜᱟ᱾ ᱟᱨ ᱵᱟᱹᱲᱤᱡ ᱥᱮᱫ ᱧᱤᱨ ᱥᱮᱱᱚᱜ ᱠᱟᱱ ᱡᱟᱸᱜᱟ᱾ ᱛᱮᱦᱮᱧ ᱢᱤᱫᱴᱮᱱ ᱜᱤᱫᱽᱨᱟᱹ ᱡᱩᱫᱤᱢ ᱧᱮᱞ ᱞᱟᱭ ᱠᱷᱟᱡ, ᱢᱮᱛᱟᱭᱟᱢ, "ᱚᱸᱰᱮ ᱫᱚ ᱟᱞᱚᱢ ᱪᱟᱞᱟᱜᱼᱟ", ᱟᱢ ᱞᱟᱦᱟ ᱵᱟᱢ ᱢᱟᱱᱟᱣ ᱠᱟᱫᱮ ᱚᱠᱛᱮ ᱨᱮ ᱢᱤᱫ ᱫᱚᱢ ᱜᱟᱱᱮ ᱪᱟᱞᱟᱜ ᱠᱟᱱ ᱛᱟᱦᱮᱱᱟ, ᱟᱨ ᱛᱟᱭᱱᱚᱢ ᱛᱮᱢ ᱢᱟᱱᱟ ᱮᱢᱟᱱ ᱞᱟᱭ ᱠᱷᱟᱡ ᱯᱮ ᱫᱚᱢ ᱜᱟᱱᱮ ᱪᱟᱞᱟᱜᱼᱟ᱾ ᱵᱩᱡᱷᱟᱹᱣ ᱜᱮ ᱵᱟᱭ ᱵᱩᱡᱷᱟᱹᱣᱟ, ᱛᱤᱱᱟᱹᱜ ᱮᱢ ᱢᱟᱱᱟᱭᱮᱭᱟ ᱩᱱᱟᱹᱜ ᱜᱮ ᱪᱟᱞᱟᱜᱼᱟ᱾ ᱛᱮᱦᱮᱧ ᱚᱱᱠᱟᱱ ᱠᱟᱜ ᱠᱟᱱ ᱡᱤᱱᱤᱥ ᱠᱟᱱ ᱜᱮᱭᱟ, ᱚᱠᱟᱴᱟᱜ ᱵᱟᱝ ᱴᱷᱤᱠᱟ, ᱟᱨ ᱚᱱᱛᱮ ᱜᱮ ᱱᱚᱣᱟ ᱥᱮᱱᱚᱜ ᱠᱟᱱᱟ ᱪᱮᱫ? ᱡᱟᱸᱜᱟ᱾ ᱛᱮᱦᱮᱧ ᱚᱱᱟ ᱡᱟᱸᱜᱟ ᱵᱟᱹᱲᱤᱡ ᱥᱮᱫ ᱥᱮᱱᱚᱜ ᱠᱟᱱ ᱠᱷᱟᱡ, ᱥᱮ ᱵᱟᱹᱲᱤᱡ ᱥᱮᱫ ᱢᱤᱫᱴᱮᱱ ᱢᱟᱱᱣᱟᱭ ᱪᱟᱞᱟᱜ ᱠᱟᱱ ᱠᱷᱟᱡ, ᱛᱮᱦᱮᱧ ᱤᱥᱚᱨ ᱫᱚ ᱩᱱᱤᱭ ᱨᱟᱸᱜᱟᱣᱟᱭ ᱠᱟᱱᱟ ᱟᱨᱮ ᱦᱤᱨᱠᱷᱟᱹᱣᱟᱭ ᱠᱟᱱᱟ᱾ ᱟᱨ ᱞᱟᱦᱟ ᱥᱮᱫ ᱵᱚᱱ ᱧᱮᱞ ᱞᱮᱠᱷᱟᱡ, ᱮᱲᱮ ᱜᱚᱦᱟ, ᱚᱠᱚᱭ ᱮᱲᱮᱭᱟᱜ ᱮ ᱯᱷᱩᱯᱷᱟᱹᱣ ᱩᱰᱩᱠ ᱠᱮᱫ᱾ ᱢᱤᱫ ᱵᱟᱨ ᱦᱚᱲ ᱫᱚ ᱱᱚᱝᱠᱟ ᱦᱮᱱᱟᱜ ᱵᱚᱱᱟ, ᱵᱚᱞᱮ ᱰᱷᱮᱞᱟ ᱵᱩᱴᱟᱹ ᱨᱮ ᱯᱟᱹᱴᱭᱟᱹ ᱠᱚ ᱜᱟᱞᱟᱝ ᱫᱟ, ᱡᱚᱱᱚᱜ ᱠᱚ ᱜᱟᱞᱟᱝ ᱫᱟ, ᱟᱨ ᱚᱸᱰᱮ ᱯᱮᱭᱟ ᱜᱟᱱ ᱠᱟᱛᱷᱟᱭ ᱟᱸᱡᱚᱢ ᱠᱮᱫᱟ᱾ ᱟᱨ ᱯᱮᱭᱟ ᱜᱟᱱ ᱠᱟᱛᱷᱟᱭ ᱟᱸᱡᱚᱢ ᱠᱮᱫ ᱠᱷᱟᱡ, ᱱᱚᱰᱮ ᱦᱮᱡ ᱠᱟᱛᱮ ᱢᱚᱬᱮ ᱜᱚᱴᱮᱡ ᱚᱠᱟ ᱴᱷᱮᱡ ᱠᱷᱚᱡ ᱮ ᱞᱟᱹᱭᱟ, ᱚᱠᱟ ᱠᱷᱚᱱ ᱡᱩᱴᱩᱡ ᱠᱟᱛᱮ ᱮ ᱞᱟᱹᱭᱟ, ᱵᱩᱡᱷᱟᱹᱣ ᱵᱟᱝ᱾ ᱟᱫᱚ ᱦᱤᱡᱩᱜ ᱦᱤᱡᱩᱜ ᱛᱮ ᱦᱟᱞᱟᱝ ᱛᱟᱨᱟᱭᱟ ᱚᱱᱛᱮ ᱨᱮ ᱠᱟᱛᱷᱟ ᱵᱟᱨᱭᱟ, ᱟᱨ ᱱᱚᱰᱮ ᱫᱚ ᱢᱚᱬᱮ ᱜᱚᱴᱮᱡ ᱮ ᱞᱟᱹᱭᱟ᱾ ᱢᱮᱛᱟᱜ ᱢᱮ ᱯᱮᱭᱟᱭ ᱟᱸᱡᱚᱢ ᱠᱮᱫ ᱠᱷᱟᱡ ᱯᱮᱭᱟ ᱫᱚ ᱮᱲᱮᱭᱟᱜ ᱮ, ᱵᱟᱨᱭᱟ ᱫᱚ ᱮᱲᱮᱭᱟᱜ ᱮ ᱨᱚᱲᱮᱫ ᱠᱟᱱᱟ᱾ ᱟᱨ ᱮᱲᱮᱭᱟᱜ ᱩᱱᱤᱭᱟᱜ ᱢᱚᱪᱟ ᱠᱷᱚᱱ ᱯᱷᱩᱯᱷᱟᱹᱣ ᱩᱰᱩᱠᱚᱜ ᱠᱟᱱ ᱛᱟᱭᱟ᱾ ᱮᱱᱛᱮ ᱚᱸᱰᱮ ᱢᱮᱱᱮᱫ ᱠᱟᱱᱟ ᱮᱲᱮ ᱜᱚᱦᱟ ᱩᱱᱤ ᱫᱚᱭ ᱨᱚᱲᱮᱫ ᱠᱟᱱᱟ᱾ ᱟᱨ ᱮᱲᱮᱭᱟᱜ ᱮ ᱪᱤᱠᱟᱹᱭᱮᱫ ᱠᱟᱱᱟ? ᱯᱷᱩᱯᱷᱟᱹᱣ ᱩᱰᱩᱠᱮᱫ ᱠᱟᱱᱟ᱾ ᱟᱨ ᱮᱲᱮᱭᱟᱜ ᱫᱚ ᱛᱤᱱ ᱡᱚᱠᱷᱮᱡ ᱯᱷᱩᱯᱷᱟᱹᱣ ᱩᱰᱩᱠᱚᱜᱼᱟ? ᱟᱨ ᱟᱭᱢᱟ ᱦᱚᱲ ᱫᱚ ᱡᱟᱦᱟᱸᱴᱟᱜ ᱡᱤᱱᱤᱥ ᱜᱮ ᱟᱡ ᱨᱮ ᱵᱤᱛᱟᱹᱣ ᱮᱱᱟ ᱥᱮ ᱱᱟᱣᱟᱱᱟᱜ ᱡᱤᱱᱤᱥ ᱮ ᱟᱸᱡᱚᱢ ᱠᱮᱫᱟ, ᱟᱨ ᱚᱠᱟᱴᱟᱜ ᱡᱤᱱᱤᱥ ᱫᱚ, ᱱᱮᱛᱟᱨ ᱠᱟᱛᱮ ᱫᱚ ᱟᱞᱚᱢ ᱢᱮᱱᱟ, ᱟᱠᱚ ᱚᱲᱟᱜ ᱨᱮᱭᱟᱜ ᱠᱟᱛᱷᱟ ᱦᱚᱸ ᱵᱟᱨᱦᱮ ᱨᱮ ᱵᱟᱠᱚ ᱞᱟᱹᱭ ᱞᱮᱠᱷᱟᱡ ᱫᱚ ᱵᱟᱝ ᱦᱟᱡᱟᱢᱚᱜ ᱛᱟᱠᱚᱣᱟ, ᱪᱚᱴ ᱟᱞᱟᱝ ᱵᱟᱵᱟᱫ ᱵᱟᱝ ᱪᱟᱵᱟᱜᱼᱟ᱾ ᱢᱮᱛᱟᱜ ᱢᱮ, ᱛᱤᱱᱟᱹᱜ ᱜᱟᱱ ᱥᱟᱹᱨᱤᱭᱟᱜ ᱠᱟᱱᱟ, ᱛᱤᱱᱟᱹᱜ ᱜᱟᱱ ᱵᱟᱝ ᱠᱟᱱᱟ, ᱟᱨ ᱥᱟᱱᱟᱢᱟᱜ ᱫᱚ ᱮᱲᱮᱭᱟᱜ ᱟᱨ ᱮᱲᱮᱭᱟᱜ ᱞᱮᱠᱟ ᱛᱮᱜᱮ ᱟᱭᱟᱜ ᱡᱤᱛᱟᱹᱣ ᱞᱮᱠᱟᱭ ᱪᱤᱠᱟᱹᱭᱮᱫ ᱠᱟᱱᱟᱭ, ᱞᱟᱹᱭᱮᱫ ᱠᱟᱱᱟᱭ᱾ ᱢᱮᱛᱟᱜ ᱢᱮ, ᱩᱱᱤᱭᱟᱜ ᱢᱚᱪᱟ ᱠᱷᱚᱱ ᱫᱚ ᱮᱲᱮᱭᱟᱜ ᱜᱮ ᱯᱷᱩᱯᱷᱟᱹ ᱩᱰᱩᱠᱚᱜ ᱠᱟᱱᱟ᱾ ᱟᱨ ᱚᱱᱠᱟᱱ ᱠᱚ ᱞᱟᱹᱜᱤᱫ ᱫᱚ ᱱᱚᱰᱮ ᱤᱥᱚᱨᱮ ᱢᱮᱱᱮᱫ ᱠᱟᱱᱟ, ᱮᱦᱚᱵ ᱨᱮ ᱚᱠᱟ ᱵᱚᱱ ᱯᱟᱲᱦᱟᱣ ᱠᱮᱫ, ᱛᱩᱨᱩᱭ ᱜᱚᱴᱮᱡ ᱢᱮᱱᱟᱜᱼᱟ, ᱚᱠᱟ ᱫᱚ ᱯᱨᱚᱵᱷᱩᱭᱮ ᱨᱟᱸᱜᱟᱣᱟᱜ ᱠᱟᱱᱟ, ᱟᱨ ᱦᱮᱸ, ᱮᱭᱟᱭ ᱜᱚᱴᱮᱡ ᱜᱮ ᱚᱠᱟ ᱫᱚ ᱩᱱᱤᱭᱮ ᱦᱤᱨᱠᱷᱟᱹᱣᱟᱜ ᱠᱟᱱᱟ᱾ ᱡᱟᱦᱟᱸᱭ ᱮᱲᱮᱭᱟᱜ ᱮ ᱯᱷᱩᱯᱷᱟᱹᱣ ᱩᱰᱩᱠ ᱫᱟ, ᱩᱱᱤ ᱫᱚᱭ ᱦᱤᱨᱠᱷᱟᱹᱣᱟᱭ ᱠᱟᱱᱟ ᱟᱨᱮ ᱨᱟᱸᱜᱟᱣᱟᱭ ᱠᱟᱱᱟ᱾ ᱢᱩᱪᱟᱹᱫᱚᱜ ᱞᱟᱹᱜᱤᱫ ᱫᱚ ᱱᱚᱣᱟ ᱜᱮ, ᱢᱩᱪᱟᱹᱫ ᱠᱟᱛᱷᱟ ᱞᱟᱹᱜᱤᱫ ᱫᱚ, ᱟᱨ ᱩᱱᱤ ᱦᱚᱲ ᱚᱠᱚᱭ ᱵᱚᱭᱦᱟ ᱠᱚ ᱛᱟᱞᱟᱨᱮ ᱵᱷᱤᱱᱟᱹ ᱵᱷᱤᱱᱟᱹᱭᱮ ᱡᱟᱱᱟᱢ ᱦᱚᱪᱚᱭᱟ᱾ ᱥᱟᱹᱨᱤᱜᱮ ᱱᱚᱣᱟ ᱫᱷᱟᱹᱨᱛᱤ ᱨᱮ ᱢᱤᱢᱤᱫ ᱢᱟᱱᱣᱟ ᱠᱚᱦᱚᱸ ᱱᱚᱝᱠᱟ ᱦᱮᱱᱟᱜ ᱵᱚᱱᱟ ᱡᱮ ᱪᱮᱫ ᱞᱮᱠᱟ ᱵᱟᱨ ᱦᱚᱲ ᱞᱟᱹᱭ ᱪᱟᱹᱲᱦᱟᱹᱣ ᱠᱟᱛᱮ ᱛᱟᱯᱟᱢ ᱦᱚᱪᱚ ᱠᱤᱱᱟ, ᱚᱱᱠᱟᱱ ᱦᱚᱲ ᱦᱚᱸ ᱢᱮᱱᱟᱜ ᱠᱚᱜᱮᱭᱟ᱾ ᱟᱨ ᱚᱱᱠᱟᱱ ᱦᱚᱲ ᱡᱟᱦᱟᱸᱭ ᱢᱮᱱᱟᱜ ᱠᱚ, ᱟᱨ ᱦᱟᱹᱱᱤ ᱴᱷᱮᱱ ᱫᱚ ᱦᱟᱹᱱᱤ ᱞᱮᱠᱟᱭ ᱜᱟᱞᱢᱟᱨᱟᱜᱼᱟ, ᱱᱩᱭ ᱴᱷᱮᱱ ᱫᱚ ᱱᱩᱭ ᱞᱮᱠᱟᱭ ᱜᱟᱞᱢᱟᱨᱟᱜᱼᱟ᱾ ᱛᱮᱦᱤᱧ ᱢᱤᱢᱤᱫ ᱢᱟᱱᱣᱟ ᱠᱚᱣᱟᱜ ᱯᱷᱤᱫᱨᱟᱹᱛ ᱨᱮ ᱱᱚᱣᱟ ᱡᱤᱱᱤᱥ ᱦᱮᱱᱟᱜᱼᱟ ᱡᱮ ᱦᱟᱹᱱᱤ ᱥᱟᱶᱮ ᱧᱟᱯᱟᱢ ᱞᱮᱱ ᱠᱷᱟᱡ ᱫᱚ ᱩᱱᱤ ᱥᱮᱫ ᱞᱟᱣᱤᱨ ᱞᱮᱠᱟᱭ ᱜᱟᱞᱢᱟᱨᱟᱜᱼᱟ, ᱟᱨ ᱩᱱᱤ ᱨᱮᱱ ᱮᱱᱴᱤ ᱥᱟᱶ ᱱᱩᱭ ᱥᱟᱶᱮ ᱧᱟᱯᱟᱢ ᱞᱮᱱ ᱠᱷᱟᱡ ᱫᱚ ᱱᱩᱭ ᱞᱮᱠᱟᱭ ᱜᱟᱞᱢᱟᱨᱟᱜᱼᱟ᱾ ᱢᱮᱛᱟᱜ ᱢᱮ, ᱦᱟᱹᱱᱤᱭᱟᱜ ᱛᱤᱱᱟᱹᱜ ᱮ ᱨᱚᱲ ᱠᱟᱫᱟᱭ, ᱵᱟᱭ ᱨᱚᱲ ᱠᱟᱫᱟᱭ, ᱟᱨ ᱚᱱᱟ ᱦᱚᱸ ᱱᱩᱭᱮ ᱞᱟᱹᱭᱟᱭ ᱠᱟᱱᱟ, ᱱᱩᱭᱟᱜ ᱦᱟᱹᱱᱤᱭ ᱞᱟᱹᱭᱟᱭ ᱠᱟᱱᱟ᱾ ᱢᱮᱛᱟᱜ ᱢᱮ, ᱩᱱᱠᱤᱱ ᱵᱟᱨ ᱦᱚᱲ ᱛᱟᱞᱟ ᱨᱮᱫᱚ ᱢᱤᱢᱤᱫ ᱢᱩᱥᱠᱤᱞᱟᱜ ᱡᱷᱟᱹᱱᱴᱤᱭᱮ ᱪᱤᱠᱟᱹᱭᱟ, ᱛᱤᱸᱜᱩ ᱦᱚᱪᱚᱭᱮᱫ ᱠᱟᱱᱟ᱾ ᱵᱤᱪᱠᱚᱢ ᱱᱚᱣᱟ ᱫᱚ ᱵᱟᱭ ᱠᱳᱥᱤᱥᱟ ᱡᱮ ᱱᱩᱠᱤᱱ ᱛᱟᱞᱟᱨᱮ ᱱᱚᱣᱟ ᱦᱩᱭᱩᱜ ᱠᱟᱱᱟ, ᱱᱚᱣᱟ ᱫᱚ ᱢᱚᱡᱽ ᱞᱮᱠᱷᱟᱡ ᱜᱮ ᱵᱷᱟᱹᱜᱤᱜᱼᱟ ᱢᱮᱱ ᱠᱟᱛᱮ, ᱟᱨ ᱢᱤᱫᱴᱮᱱ ᱦᱚᱸ ᱟᱹᱣᱲᱤ ᱠᱟᱛᱷᱟ ᱵᱟᱝ ᱨᱚᱲ, ᱚᱱᱟᱜᱮ ᱴᱷᱤᱠᱚᱜᱼᱟ ᱢᱮᱱ ᱠᱟᱛᱮ, ᱚᱱᱟ ᱫᱚ ᱵᱟᱝ᱾ ᱵᱤᱪᱠᱚᱢ ᱱᱚᱰᱮ ᱚᱞ ᱟᱠᱟᱱᱟ, ᱟᱨ ᱩᱱᱤ ᱦᱚᱲ ᱚᱠᱚᱭ ᱵᱚᱭᱦᱟ ᱠᱚ ᱛᱟᱞᱟᱨᱮ ᱵᱷᱤᱱᱟᱹ ᱵᱷᱤᱱᱟᱹᱭ ᱡᱟᱱᱟᱢ ᱦᱚᱪᱚᱭᱟ᱾ ᱛᱮᱦᱮᱧ ᱟᱭᱢᱟ ᱦᱚᱲ ᱛᱟᱞᱟᱨᱮ ᱱᱚᱝᱠᱟᱱᱟᱜ ᱡᱤᱱᱤᱥ ᱦᱩᱭᱩᱜ ᱠᱟᱱᱟ᱾ ᱛᱚᱵᱮ ᱛᱮᱦᱮᱧ ᱵᱚᱱ ᱪᱮᱫ ᱠᱮᱫᱟ ᱚᱠᱟᱴᱟᱜ ᱫᱚ ᱯᱨᱚᱵᱷᱩᱭᱮ ᱨᱟᱸᱜᱟᱣᱟᱜ ᱠᱟᱱ ᱟᱨᱮ ᱦᱤᱨᱠᱷᱟᱹᱣᱟᱜ ᱠᱟᱱ᱾ ᱛᱚᱵᱮ ᱦᱤᱨᱠᱷᱟᱹ ᱟᱢ ᱨᱮ ᱛᱤᱱᱟᱹᱜ ᱢᱮᱱᱟᱜᱼᱟ, ᱚᱱᱟ ᱫᱚ ᱱᱤᱛ ᱱᱚᱣᱟ ᱠᱟᱛᱷᱟ ᱟᱸᱡᱚᱢ ᱠᱟᱛᱮ ᱮᱢ ᱵᱩᱡᱷᱟᱹᱣ ᱠᱮᱫᱟ ᱡᱮ ᱟᱢ ᱦᱤᱨᱠᱷᱟᱹᱜ ᱠᱟᱱ ᱠᱷᱟᱡ ᱫᱚ ᱛᱮᱦᱮᱧ ᱚᱱᱟ ᱠᱷᱚᱱ ᱵᱟᱹᱲᱛᱤ ᱟᱨᱦᱚᱸ ᱪᱚᱴ ᱨᱮᱱ ᱦᱚᱸᱭ ᱦᱤᱨᱠᱷᱟᱹᱜ ᱠᱟᱱᱟ᱾ ᱟᱨ ᱟᱢ ᱪᱮᱫ ᱠᱚᱢ ᱦᱤᱨᱠᱷᱟᱹᱣᱟᱜ ᱠᱟᱱᱟ, ᱟᱨ ᱱᱚᱰᱮ ᱚᱞ ᱟᱠᱟᱱᱟ, ᱟᱨ ᱩᱱᱤ ᱪᱮᱫ ᱠᱚᱭ ᱦᱤᱨᱠᱷᱟᱹᱣᱟᱜ ᱠᱟᱱᱟ᱾ ᱱᱮᱛᱟᱨ ᱟᱢ ᱵᱟᱛ ᱠᱟᱱᱟ ᱡᱮ ᱱᱚᱣᱟ ᱠᱚ ᱠᱟᱛᱷᱟ ᱫᱚ ᱦᱚᱲ ᱵᱟᱠᱚ ᱦᱤᱨᱠᱷᱟᱹᱣᱟᱜ ᱠᱟᱱᱟ, ᱟᱨ ᱦᱤᱨᱠᱷᱟᱹ ᱞᱮᱠᱟᱱ ᱠᱟᱛᱷᱟ ᱫᱚ ᱱᱚᱣᱟ ᱵᱟᱠᱚ ᱢᱮᱛᱟᱣᱟᱜ ᱠᱟᱱᱟ᱾ ᱢᱮᱱᱠᱷᱟᱱ ᱵᱮᱵᱮᱱᱟᱣᱤᱡ ᱟᱨ ᱱᱚᱣᱟ ᱫᱷᱟᱹᱨᱛᱤ ᱪᱟᱞᱟᱣ ᱵᱟᱱᱟᱣᱤᱡ ᱥᱤᱨᱡᱚᱱ ᱥᱤᱥᱤᱨᱡᱟᱹᱣᱤᱡ ᱩᱱᱤ ᱤᱥᱚᱨ ᱫᱚ ᱱᱚᱣᱟ ᱠᱚ ᱠᱟᱛᱷᱟᱭ ᱦᱤᱨᱠᱷᱟᱹᱣᱟᱜ ᱠᱟᱱᱟ᱾ ᱟᱨ ᱱᱮᱛᱟᱨ ᱢᱟᱱᱣᱟ ᱠᱚᱣᱟᱜ ᱦᱤᱨᱠᱷᱟᱹ ᱫᱚ ᱱᱚᱣᱟ ᱠᱚ ᱢᱮᱱᱟ, ᱡᱟᱦᱟᱸ ᱴᱷᱮᱱ ᱪᱩᱴᱤᱭᱟᱹᱭ ᱜᱚᱡ ᱮᱢᱟᱱ ᱞᱮᱱᱠᱷᱟᱱ ᱟᱨ ᱡᱟᱦᱟᱸ ᱴᱷᱮᱱ ᱥᱮᱭᱟ ᱜᱮ ᱥᱚ ᱮᱢᱟᱱ ᱞᱮᱱᱠᱷᱟᱱ ᱢᱩ ᱢᱚᱪᱟ ᱵᱮᱫ ᱠᱟᱛᱮ ᱯᱟᱨᱚᱢᱚᱜᱼᱟ, ᱟᱨ ᱚᱱᱟ ᱫᱚ ᱟᱹᱰᱤ ᱦᱤᱨᱠᱷᱟᱹ᱾ ᱟᱨ ᱫᱚᱥᱟᱨᱟᱜ ᱫᱚ ᱱᱚᱣᱟ ᱦᱤᱨᱠᱷᱟᱹ ᱦᱚᱸᱢ ᱢᱮᱱ ᱫᱟᱲᱮᱭᱟᱜᱼᱟ, ᱡᱟᱦᱟᱸᱭ ᱨᱮᱱ ᱜᱤᱫᱽᱨᱟᱹᱣᱟᱜ ᱥᱩᱱᱩᱡ ᱠᱚ ᱡᱚᱨᱚ ᱮᱢᱟᱱ ᱠᱟᱱ ᱛᱟᱭᱟ, ᱵᱟᱠᱚ ᱟᱹᱨᱩᱵ ᱥᱟᱯᱷᱟ ᱟᱠᱟᱫᱮᱭᱟ, ᱩᱱᱤ ᱫᱚ ᱵᱩᱜᱤᱛᱮ ᱦᱤᱨᱠᱷᱟᱹ, "ᱚᱪᱚᱜ ᱢᱮ, ᱚᱪᱚᱜ ᱢᱮ", ᱟᱨ ᱥᱮ ᱡᱟᱦᱟᱸᱭ ᱜᱤᱫᱽᱨᱟᱹᱭ ᱴᱟᱺᱰᱤ ᱛᱮ ᱮᱢᱟᱱ ᱠᱮᱫᱟ, ᱩᱱᱤ ᱦᱚᱸ ᱵᱩᱜᱤᱛᱮᱢ ᱦᱤᱨᱠᱷᱟᱹᱣᱟᱭ ᱠᱟᱱᱟ ᱮᱴᱟᱜ ᱦᱚᱲ ᱨᱮᱱ ᱫᱚ᱾ ᱛᱮᱦᱮᱧ ᱢᱟᱱᱣᱟ ᱠᱚᱣᱟᱜ ᱦᱤᱨᱠᱷᱟᱹ ᱫᱚ ᱱᱚᱣᱟ ᱠᱚ ᱢᱮᱛᱟᱣᱟᱜ ᱠᱟᱱᱟ᱾ ᱟᱨ ᱡᱤᱱᱤᱥ ᱠᱚᱦᱚᱸ ᱢᱮᱱᱟᱜᱼᱟ, ᱡᱩᱫᱟᱹ ᱡᱩᱫᱟᱹ ᱢᱟᱱᱣᱟ ᱨᱮ ᱡᱩᱫᱟᱹ ᱡᱩᱫᱟᱹ ᱦᱤᱨᱠᱷᱟᱹ ᱢᱮᱱᱟᱜᱼᱟ᱾ ᱢᱮᱱᱠᱷᱟᱱ ᱢᱟᱱᱣᱟ ᱠᱚᱣᱟᱜ ᱦᱤᱨᱠᱷᱟᱹ ᱫᱚ ᱱᱚᱣᱟ ᱫᱷᱟᱹᱨᱛᱤ ᱨᱮᱭᱟᱜ ᱫᱚ ᱱᱚᱜᱼᱚ ᱱᱚᱝᱠᱟ ᱠᱟᱱᱟ᱾ ᱢᱮᱱᱠᱷᱟᱱ ᱛᱮᱦᱮᱧ ᱵᱚᱱ ᱚᱠᱟ ᱵᱚᱱ ᱪᱮᱫ ᱠᱮᱫ, ᱤᱥᱚᱨᱟᱜ ᱦᱤᱨᱠᱷᱟᱹ ᱫᱚ ᱛᱮᱦᱮᱧ ᱚᱱᱟ ᱠᱚ ᱡᱤᱱᱤᱥ ᱫᱚ ᱵᱟᱭ ᱢᱮᱱᱮᱫ ᱠᱟᱱᱟ᱾ ᱟᱢ ᱨᱚᱝ ᱨᱩᱯ ᱨᱮᱢ ᱡᱟᱦᱟᱸ ᱞᱮᱠᱟᱱ ᱜᱮ, ᱟᱢᱮᱢ ᱢᱟᱹᱭᱞᱟᱹ ᱨᱤᱴᱷᱟᱹ ᱜᱮ, ᱠᱤᱪᱨᱤᱡ ᱢᱮᱱᱟᱜ ᱛᱟᱢ ᱵᱟᱹᱱᱩᱜ ᱛᱟᱢ, ᱚᱱᱟ ᱥᱮ ᱠᱳᱭ ᱢᱚᱛᱞᱚᱵ ᱵᱟᱹᱱᱩᱜᱼᱟ᱾ ᱢᱮᱱᱠᱷᱟᱱ ᱟᱢ ᱠᱷᱚᱱ ᱚᱠᱟᱴᱟᱜ ᱡᱤᱱᱤᱥ ᱱᱚᱜᱼᱚᱭ ᱛᱮᱦᱮᱧ ᱛᱩᱨᱩᱭ ᱜᱚᱴᱮᱡ ᱢᱮᱱᱟᱜ ᱠᱷᱟᱱ, ᱛᱚᱵᱮ ᱫᱚ ᱟᱢᱮ ᱦᱤᱨᱠᱷᱟᱹᱣᱟᱢ ᱠᱟᱱᱟ ᱟᱨᱮ ᱨᱟᱸᱜᱟᱣ᱾ ᱤᱱᱟᱹ ᱠᱟᱛᱮᱫ ᱵᱚᱱ ᱧᱮᱞ ᱞᱮᱠᱷᱟᱱ, ᱦᱤᱨᱠᱷᱟᱹ ᱵᱚᱱ ᱧᱮᱞ ᱠᱮᱫᱟ, ᱨᱟᱸᱜᱟᱣ ᱵᱚᱱ ᱧᱮᱞ ᱞᱮᱠᱷᱟᱱ, ᱛᱮᱦᱮᱧ ᱟᱭᱢᱟ ᱦᱚᱲᱟᱜ ᱡᱩᱫᱟᱹ ᱡᱩᱫᱟᱹ ᱨᱟᱸᱜᱟᱣ ᱥᱟᱹᱨᱤ ᱜᱮ᱾ ᱨᱟᱸᱜᱟᱣ ᱫᱚ ᱱᱚᱝᱠᱟᱱᱟᱜ ᱡᱤᱱᱤᱥ ᱠᱟᱱᱟ, ᱵᱚᱞᱮ ᱫᱚ ᱨᱟᱸᱜᱟᱣ ᱛᱮ ᱚᱱᱮ ᱵᱟᱠᱚ ᱢᱮᱱᱟ, ᱵᱚᱞᱮ ᱨᱮᱸᱜᱮᱡ ᱛᱮ, ᱨᱮᱸᱜᱮᱡ ᱞᱮ ᱨᱮ ᱵᱟᱲᱮ ᱪᱮᱫ ᱵᱟᱢ ᱡᱚᱢ ᱟᱨ ᱨᱟᱸᱜᱟᱣ ᱞᱮ ᱨᱮ ᱵᱟᱲᱮ ᱪᱮᱫ ᱵᱟᱢ ᱪᱤᱠᱟᱭ, ᱚᱱᱟ ᱢᱤᱫᱴᱮᱱ ᱠᱟᱦᱟᱣᱟᱛ ᱢᱮᱱᱟᱜᱼᱟ᱾ ᱵᱚᱞᱮ ᱨᱮᱸᱜᱮᱡ ᱞᱟᱢ ᱠᱷᱟᱡ ᱫᱷᱤᱨᱤ ᱠᱚᱦᱚᱸ ᱵᱟᱢ ᱛᱟᱹᱦᱩᱲ, ᱚᱱᱟ ᱠᱚ ᱨᱚᱲ ᱠᱟᱣᱫᱟ᱾ ᱚᱱᱠᱟ ᱠᱟᱱ ᱜᱮᱭᱟ ᱨᱟᱸᱜᱟᱣ ᱦᱚᱸ, ᱵᱚᱞᱮ ᱡᱟᱦᱟᱸᱭᱮ ᱨᱟᱸᱜᱟᱣ ᱞᱮᱱ ᱠᱷᱟᱡ ᱪᱮᱫ ᱮ ᱥᱟᱵ ᱮᱫ ᱠᱟᱱᱟ ᱟᱨ ᱪᱮᱫ ᱮ ᱪᱤᱠᱟᱭᱮᱫ ᱠᱟᱱᱟ᱾ ᱟᱫᱚᱢ ᱦᱚᱲ ᱫᱚ ᱤᱱᱟᱹ ᱨᱟᱸᱜᱟᱣ ᱨᱮᱜᱮ ᱮᱠᱫᱚᱢ ᱠᱚ ᱥᱟᱵ ᱜᱚᱞ ᱫᱟ ᱟᱨ ᱠᱚ ᱨᱤᱸᱜᱟᱹᱣ ᱩᱛᱟᱹᱨᱚᱜ ᱠᱟᱱᱟ ᱟᱨ ᱤᱱᱟᱹ ᱨᱟᱸᱜᱟᱣ ᱨᱮᱜᱮ ᱠᱚ ᱡᱤᱨᱟᱹᱣ ᱩᱛᱟᱹᱨᱚᱜ ᱠᱟᱱᱟ᱾ ᱟᱭᱢᱟ ᱨᱚᱠᱚᱢ ᱢᱟᱱᱣᱟ ᱨᱮ ᱨᱟᱸᱜᱟᱣ ᱢᱮᱱᱟᱜᱼᱟ᱾ ᱤᱧ ᱨᱮᱦᱚᱸ ᱨᱟᱸᱜᱟᱣ ᱢᱮᱱᱟᱜᱼᱟ, ᱛᱟᱠ ᱛᱟᱠ ᱨᱮ ᱤᱧ ᱦᱚᱸᱧ ᱨᱟᱸᱜᱟᱜ ᱜᱮᱭᱟ᱾ ᱢᱮᱱᱠᱷᱟᱱ ᱤᱥᱚᱨᱟᱜ ᱠᱟᱛᱷᱟ ᱱᱚᱣᱟᱭ ᱢᱮᱱᱮᱫ ᱠᱟᱱᱟ, ᱟᱢᱟᱜ ᱨᱟᱸᱜᱟᱣ ᱫᱚ ᱵᱚᱞᱮ ᱥᱤᱧ ᱪᱟᱸᱫᱚ ᱡᱮᱢᱚᱱ ᱟᱞᱚᱭ ᱦᱟᱹᱥᱩᱨ ᱞᱚᱴᱚᱢ ᱛᱟᱢ᱾ ᱟᱨ ᱛᱮᱦᱮᱧ ᱟᱯᱮ ᱯᱮ ᱨᱟᱸᱜᱟᱜ ᱨᱮᱦᱚᱸ, ᱛᱮᱦᱮᱧ ᱵᱟᱭᱵᱮᱞ ᱨᱮ ᱱᱚᱝᱠᱟᱭ ᱢᱮᱱᱮᱫ ᱠᱟᱱᱟ, ᱟᱢᱟᱜ ᱨᱟᱸᱜᱟᱣ ᱫᱚ ᱡᱮᱢᱚᱱ ᱥᱤᱧ ᱪᱟᱸᱫᱚ ᱟᱞᱚᱭ ᱦᱟᱹᱥᱩᱨ ᱞᱚᱴᱚᱢ ᱛᱟᱢ᱾ ᱟᱨ ᱥᱤᱧ ᱪᱟᱸᱫᱚᱭ ᱦᱟᱹᱥᱩᱨ ᱞᱚᱴᱚᱢ ᱞᱮᱛᱟᱢ ᱠᱷᱟᱡ, ᱛᱚ ᱚᱱᱟ ᱨᱟᱸᱜᱟᱣ ᱫᱚ ᱢᱮᱱᱮᱫ ᱠᱟᱱᱟᱭ ᱠᱟᱹᱭ ᱨᱮ ᱞᱮᱠᱷᱟᱜ ᱛᱟᱢᱟ᱾ ᱟᱨ ᱤᱥᱚᱨᱮ ᱨᱟᱸᱜᱟᱣᱢᱟ ᱟᱨᱮ ᱦᱤᱨᱠᱷᱟᱹᱣᱢᱟ, ᱵᱟᱨᱭᱟ ᱡᱤᱱᱤᱥ ᱟᱢᱨᱮ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱢᱟᱱᱚᱛᱟᱱ ᱟᱨ ᱫᱩᱞᱟᱹᱲᱤᱭᱟᱹ ᱠᱚ, ᱛᱮᱦᱮᱧ ᱛᱤᱱᱟᱹᱜ ᱱᱚᱣᱟ ᱵᱚᱱ ᱟᱸᱡᱚᱢ ᱠᱮᱫ ᱟᱨ ᱛᱮᱦᱮᱧ ᱵᱚᱱ ᱪᱮᱫ ᱠᱮᱫᱟ ᱡᱮ ᱤᱥᱚᱨᱟᱜ ᱨᱟᱸᱜᱟᱣ ᱟᱨ ᱦᱤᱨᱠᱷᱟᱹ ᱵᱟᱵᱚᱫ ᱛᱮ ᱟᱨ ᱢᱟᱱᱣᱟ ᱠᱚᱣᱟᱜ ᱨᱟᱸᱜᱟᱣ ᱟᱨ ᱦᱤᱨᱠᱷᱟᱹ ᱵᱟᱵᱚᱫ ᱛᱮ᱾ ᱢᱟᱱᱣᱟ ᱠᱚᱣᱟᱜ ᱨᱟᱸᱜᱟᱣ ᱟᱨ ᱦᱤᱨᱠᱷᱟᱹ ᱫᱚ ᱫᱷᱟᱹᱨᱛᱤ ᱨᱮᱜᱮ ᱛᱟᱦᱮᱱᱟ, ᱡᱤᱣᱮᱫ ᱛᱟᱦᱮᱱ ᱨᱮ᱾ ᱢᱮᱱᱠᱷᱟᱱ ᱤᱥᱚᱨᱟᱜ ᱨᱟᱸᱜᱟᱣ ᱟᱨ ᱦᱤᱨᱠᱷᱟᱹ ᱫᱚ ᱛᱮᱦᱮᱧ ᱟᱢ ᱡᱤᱣᱮᱫ ᱛᱟᱦᱮᱱ ᱨᱮᱦᱚᱸ ᱛᱟᱦᱮᱱᱟ ᱟᱨ ᱟᱢ ᱜᱚᱡ ᱵᱟᱫ ᱨᱮᱦᱚᱸ ᱛᱮᱦᱮᱧ ᱟᱢᱟᱜ ᱟᱛᱢᱟ ᱦᱚᱸ ᱟᱛᱢᱟᱭ ᱵᱤᱪᱟᱹᱨ ᱫᱟᱲᱮᱭᱟᱜ ᱛᱟᱢᱟ᱾ ᱚᱱᱟ ᱤᱭᱟᱹᱛᱮ ᱢᱟᱛᱷᱟᱭ ᱵᱷᱟᱹᱜᱤ ᱥᱚᱢᱵᱟᱫ ᱡᱩᱫᱤ ᱵᱟᱹᱲᱛᱤ ᱠᱟᱛᱷᱟ ᱵᱚᱱ ᱯᱟᱲᱦᱟᱣ ᱞᱮᱠᱷᱟᱱ 10 ᱚᱫᱷᱭᱟᱭ 28 ᱯᱚᱫ ᱨᱮ ᱱᱚᱝᱠᱟᱭ ᱢᱮᱱᱮᱫ ᱠᱟᱱᱟ, ᱛᱮᱦᱮᱧ ᱤᱥᱚᱨ ᱴᱷᱮᱱ ᱫᱚ ᱱᱚᱣᱟ ᱫᱟᱲᱮ ᱢᱮᱱᱟᱜᱼᱟ, ᱟᱢᱟᱜ ᱦᱚᱲᱢᱚ ᱟᱨ ᱟᱢᱟᱜ ᱡᱤᱣᱤ ᱵᱟᱱᱟᱨᱮ ᱱᱚᱥᱴᱚ ᱫᱟᱲᱮᱭᱟᱛᱟᱢᱟ᱾ ᱛᱮᱦᱮᱧ ᱨᱩᱣᱟᱹ ᱦᱟᱹᱥᱩ ᱫᱚ ᱦᱚᱲᱢᱚᱭ ᱱᱚᱥᱴᱚ ᱫᱟᱲᱮᱭᱟᱜᱼᱟ, ᱨᱮᱸᱜᱮᱡ ᱛᱮᱛᱟᱝ ᱦᱚᱲᱢᱚᱭ ᱱᱚᱥᱴᱚ ᱫᱟᱲᱮᱭᱟᱜᱼᱟ, ᱜᱚᱡ ᱜᱚᱯᱚᱡ ᱦᱚᱲᱢᱚᱭ ᱱᱚᱥᱴᱚ ᱫᱟᱲᱮᱭᱟᱜᱼᱟ, ᱛᱮᱦᱮᱧ ᱟᱭᱢᱟ ᱞᱮᱠᱟᱱ ᱠᱚ ᱩᱠᱩ ᱠᱩᱢᱵᱽᱲᱩ ᱠᱚ, ᱰᱟᱹᱠᱩ ᱠᱚ ᱦᱚᱲᱢᱚ ᱠᱚ ᱱᱚᱥᱴᱚ ᱫᱟᱲᱮᱭᱟᱜᱼᱟ᱾ ᱟᱨ ᱡᱤᱣᱤ ᱫᱚ ᱩᱰᱩᱠᱚᱜᱼᱟ ᱦᱚᱲᱢᱚ ᱠᱷᱚᱱ᱾ ᱟᱨ ᱚᱱᱟ ᱡᱤᱣᱤ ᱫᱚ ᱚᱠᱟ ᱠᱷᱚᱱ ᱦᱮᱡ ᱟᱠᱟᱱᱟ? ᱢᱮᱛᱟᱜ ᱢᱮ ᱤᱥᱥᱚᱨᱮ ᱮᱢ ᱟᱠᱟᱫ ᱢᱮ ᱟᱨ ᱩᱱᱤ ᱴᱷᱮᱱ ᱨᱩᱣᱟᱹᱲ ᱪᱟᱞᱟᱜᱼᱟ᱾ ᱢᱮᱱᱠᱷᱟᱱ ᱫᱤᱱ ᱠᱚ ᱫᱟᱨᱟᱭᱟ, ᱢᱤᱫ ᱫᱤᱱ ᱦᱤᱞᱳᱜ ᱫᱚ ᱤᱥᱥᱚᱨ ᱛᱮᱦᱮᱧ ᱚᱱᱟ ᱡᱤᱣᱤ ᱦᱚᱸᱭᱮ ᱵᱤᱪᱟᱹᱨᱟ, ᱚᱠᱟᱴᱟᱜ ᱫᱚ ᱟᱢ ᱨᱮ ᱢᱮᱱᱟᱜᱼᱟ᱾ ᱢᱮᱱᱮᱫ ᱠᱟᱱᱟᱭ, ᱛᱮᱦᱮᱧ ᱟᱢ ᱫᱚ ᱟᱨᱦᱚᱸᱢ ᱜᱚᱡ ᱠᱟᱛᱮᱢ ᱡᱤᱣᱮᱫ ᱵᱮᱨᱮᱫᱚᱜᱼᱟ᱾ ᱱᱚᱣᱟ ᱵᱟᱭᱵᱮᱞ ᱨᱮ ᱧᱟᱢᱚᱜᱚᱜ ᱠᱟᱱᱟ᱾ ᱟᱨ ᱩᱱ ᱚᱠᱛᱮ ᱨᱮ ᱚᱱᱟ ᱠᱟᱛᱷᱟ ᱫᱚ ᱯᱩᱨᱟᱹᱜᱼᱟ, ᱚᱠᱟ ᱫᱚ ᱢᱟᱛᱷᱟᱭ ᱵᱷᱟᱜᱮ ᱥᱚᱢᱵᱟᱫ 10 ᱚᱫᱷᱭᱟᱭ 28 ᱯᱚᱫ ᱨᱮ ᱢᱮᱱᱮᱫ ᱠᱟᱱᱟᱭ, ᱤᱥᱥᱚᱨ ᱴᱷᱮᱱ ᱫᱚ ᱱᱚᱣᱟ ᱚᱫᱷᱤᱠᱟᱨ ᱢᱮᱱᱟᱜᱼᱟ, ᱦᱚᱲᱢᱚ ᱟᱨ ᱡᱤᱣᱤ ᱦᱚᱸᱭ ᱱᱚᱥᱴᱚ ᱫᱟᱲᱮᱭᱟᱜᱼᱟ, ᱵᱤᱪᱟᱹᱨ ᱫᱟᱲᱮᱭᱟᱜᱼᱟ᱾ ᱟᱫᱚ ᱚᱱᱟ ᱤᱭᱟᱹᱛᱮ ᱛᱤᱦᱤᱧ ᱤᱥᱥᱚᱨᱟᱜ ᱨᱟᱸᱜᱟᱣ ᱟᱨ ᱦᱤᱨᱠᱷᱟᱹ ᱜᱮ ᱡᱮᱢᱚᱱ ᱵᱚᱱ ᱵᱚᱛᱚᱨᱟᱜ, ᱫᱷᱟᱹᱨᱛᱤ ᱨᱮᱭᱟᱜ ᱠᱚᱫᱚ ᱵᱟᱝ᱾ ᱟᱨ ᱫᱷᱟᱹᱨᱛᱤ ᱨᱮᱭᱟᱜ ᱨᱟᱸᱜᱟᱣ ᱟᱨ ᱦᱤᱨᱠᱷᱟᱹ ᱫᱚ ᱡᱮᱢᱚᱱ ᱵᱟᱹᱜᱤ ᱠᱟᱛᱮ ᱤᱥᱥᱚᱨᱟᱜ ᱨᱟᱸᱜᱟᱣ ᱟᱨ ᱦᱤᱨᱠᱷᱟᱹ ᱨᱮ ᱛᱤᱦᱤᱧ ᱟᱵᱚ ᱵᱚᱱ ᱵᱚᱛᱚᱨᱟ᱾ ᱢᱟ ᱛᱚᱵᱮ ᱟᱭᱢᱟ ᱥᱟᱨᱦᱟᱣ ᱛᱮᱦᱮᱧᱟᱜ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱟᱢ ᱧᱮᱞ ᱠᱮᱫ᱾ ᱛᱮᱦᱮᱧ ᱟᱢᱟᱜ ᱪᱮᱫ ᱨᱟᱸᱜᱟᱣ ᱦᱮᱱᱟᱜ ᱛᱟᱢᱟ, ᱡᱟᱹᱥᱛᱤ ᱪᱮᱫ ᱮᱢ ᱨᱟᱸᱜᱟᱜᱼᱟ, ᱛᱮᱦᱮᱧ ᱤᱧ ᱮᱢ ᱠᱚᱢᱮᱱᱴ ᱠᱟᱛᱮᱢ ᱞᱟᱹᱭ ᱫᱟᱲᱮᱭᱟᱹᱧᱟ᱾ ᱵᱚᱞᱮ ᱟᱢ ᱚᱠᱟᱴᱟᱜ ᱡᱤᱱᱤᱥ ᱡᱟᱹᱥᱛᱤᱢ ᱨᱟᱸᱜᱟᱣᱟᱜᱼᱟ, ᱚᱱᱟ ᱠᱚᱢᱮᱱᱴ ᱠᱟᱛᱮ ᱛᱮᱦᱮᱧ ᱤᱧᱮᱢ ᱞᱟᱹᱭ ᱫᱟᱲᱮᱭᱟᱹᱧᱟ᱾ ᱟᱨ ᱛᱮᱦᱮᱧ ᱟᱢ ᱞᱟᱹᱜᱤᱫ ᱤᱧ ᱯᱨᱟᱨᱛᱷᱚᱱᱟ ᱫᱟᱲᱮᱭᱟᱜᱼᱟ, ᱡᱮᱢᱚᱱ ᱚᱱᱟ ᱠᱷᱚᱱ ᱯᱨᱚᱵᱷᱩ ᱟᱢᱮ, ᱚᱱᱟ ᱨᱟᱸᱜᱟᱣ ᱠᱷᱚᱱ ᱡᱮᱢᱚᱱ ᱯᱨᱚᱵᱷᱩ ᱟᱢ ᱥᱟᱦᱟᱣ ᱫᱟᱲᱮᱭᱮ ᱮᱢᱟᱢ᱾ ᱟᱨ ᱥᱟᱦᱟᱣ ᱫᱟᱲᱮ ᱜᱮ ᱡᱚᱛᱚ ᱠᱷᱚᱱ ᱢᱟᱨᱟᱝ ᱠᱟᱱᱟ᱾ ᱟᱨ ᱤᱥᱚᱨ ᱵᱟᱵᱟ ᱟᱢ ᱠᱟᱹᱴᱤᱡ ᱜᱮᱭᱟ ᱵᱚᱫᱚᱞ ᱢᱮᱭᱟ᱾ ᱢᱟ ᱛᱚᱵᱮ ᱟᱭᱢᱟ ᱥᱟᱨᱦᱟᱣ᱾ ᱟᱨᱦᱚᱸ ᱡᱟᱣᱜᱮ ᱱᱟᱣᱟ ᱵᱷᱤᱰᱤᱭᱳ ᱠᱚᱭᱚᱜ ᱦᱚᱨ ᱨᱮᱵᱚᱱ ᱛᱟᱦᱮᱱᱟ᱾ ᱡᱚᱛᱚ ᱠᱚ ᱢᱟ ᱟᱨ ᱢᱤᱫ ᱫᱚᱢ ᱞᱟᱥᱟᱲᱦᱮᱫ ᱡᱚᱦᱟᱨ᱾